ᱥᱟᱱᱟᱢ ᱠᱚᱜᱮ ᱜᱟᱛᱮ ᱜᱟᱫᱮᱞ ᱠᱳᱪᱤᱝ ᱥᱮᱱᱴᱟᱨ ᱯᱟᱦᱴᱟ ᱠᱷᱚᱱ ᱥᱟᱹᱜᱩᱱ ᱫᱟᱨᱟᱢ ᱟᱨ ᱥᱟᱹᱜᱩᱱ ᱥᱤᱸᱜᱟᱹᱲ ᱵᱟᱲᱟᱭ ᱦᱚᱪᱚ ᱠᱟᱛᱮ ᱤᱧᱟᱹᱜ ᱠᱞᱟᱥ ᱫᱚᱧ ᱮᱛᱚᱦᱚᱵ ᱮᱫᱟ᱾ ᱛᱮᱦᱮᱧ ᱫᱚ ᱱᱚᱣᱟ ᱞᱟᱭᱤᱯᱷ ᱥᱟᱭᱮᱱᱥ ᱨᱮᱜᱮ ᱢᱤᱫᱴᱮᱱ ᱱᱚᱛᱩᱱ ᱴᱚᱯᱤᱠ ᱵᱚᱱ ᱟᱞᱳᱪᱚᱱᱟᱭᱟ, ᱡᱟᱦᱟᱸ ᱴᱚᱯᱤᱠ ᱨᱮᱱᱟᱜ ᱧᱩᱛᱩᱢ ᱫᱚ ᱦᱩᱭᱩᱜ ᱠᱟᱱᱟ ᱥᱱᱟᱭᱩ ᱛᱚᱱᱛᱨᱚ᱾ ᱛᱚᱱᱛᱨᱚ ᱫᱚ ᱢᱚᱴᱟᱢᱩᱴᱤ ᱡᱚᱛᱚ ᱞᱮᱠᱟ ᱜᱮᱵᱚᱱ ᱯᱟᱲᱦᱟᱣ ᱠᱚᱢᱯᱞᱤᱴ ᱟᱠᱟᱫᱟ᱾ ᱚᱱᱟᱛᱮ ᱱᱤᱭᱟᱹ ᱫᱷᱟᱣ ᱫᱚ ᱥᱱᱟᱭᱩ ᱛᱚᱱᱛᱨᱚ ᱵᱚᱱ ᱟᱞᱳᱪᱚᱱᱟᱭᱟ᱾ ᱚᱱᱠᱟ ᱜᱮ ᱛᱟᱦᱚᱞᱮ ᱥᱱᱟᱭᱩ ᱛᱚᱱᱛᱨᱚ ᱵᱚᱱ ᱟᱞᱳᱪᱚᱱᱟ ᱞᱮᱠᱷᱟᱱ, ᱛᱟᱦᱚᱞᱮ ᱥᱱᱟᱭᱩ ᱛᱚᱱᱛᱨᱚ ᱫᱚ ᱪᱮᱫ ᱠᱟᱱᱟ? ᱟᱵᱚ ᱛᱚᱱᱛᱨᱚ ᱫᱚᱵᱚᱱ ᱵᱟᱲᱟᱭ ᱜᱮᱭᱟ, ᱯᱟᱲᱦᱟᱣ ᱟᱹᱜᱩ ᱠᱟᱫᱟ ᱵᱚᱱ, ᱥᱮ ᱚᱱᱮ ᱠᱳᱥ ᱠᱷᱚᱱ ᱟᱨᱟᱢᱵᱷᱚ ᱠᱟᱛᱮ ᱠᱳᱥ, ᱠᱚᱞᱟ, ᱚᱝᱜᱚ ᱛᱚᱱᱛᱨᱚ, ᱱᱚᱝᱠᱟ, ᱦᱮᱸ ᱥᱮ, ᱛᱚᱱᱛᱨᱚ, ᱛᱟᱨᱯᱚᱨᱮ ᱢᱟᱱᱚᱵ ᱫᱮᱦᱚ᱾ ᱱᱚᱜᱼᱚ ᱱᱚᱝᱠᱟ ᱜᱮ ᱛᱚᱱᱛᱨᱚ ᱦᱚᱸ ᱠᱚᱭᱮᱠᱴᱤ ᱚᱝᱜᱚ ᱢᱤᱞᱟᱹᱣ ᱠᱟᱛᱮ᱾ ᱥᱚᱝᱜᱟ ᱨᱮᱵᱚᱱ ᱧᱮᱞ ᱞᱮᱜᱮ, ᱢᱮᱱᱫᱟᱭ ᱥᱱᱟᱭᱩ ᱠᱳᱥ ᱵᱟ ᱱᱤᱭᱩᱨᱚᱱ ᱫᱟᱨᱟ ᱜᱚᱴᱷᱤᱛᱚ, স্নায়ু কোষ বা নিউরন দ্বারা গঠিত যে তন্ত্রের মাধ্যমে প্রাণীদেহে বিভিন্ন উদ্দীপনায় সাড়া দিয়ে পরিবেশের সঙ্গে সামঞ্জস্য রক্ষা ও দেহের বিভিন্ন যন্ত্র ও তন্ত্রের মাধ্যমে সমন্বয় সাধিত হয়, তাকে স্নায়ুতন্ত্র বলে। ᱱᱚᱣᱟ ᱫᱚ ᱦᱩᱭᱩᱜ ᱠᱟᱱᱟ, ᱛᱟᱨᱯᱚᱨᱮ ᱨᱮᱱᱟᱜ ᱯᱚᱭᱮᱱᱴ ᱵᱚᱱ ᱧᱮᱞ ᱞᱮᱜᱮ, ᱛᱟᱨᱯᱚᱨᱮᱧ ᱞᱟᱹᱭᱮᱫᱟ᱾ ᱛᱟᱨᱯᱚᱨ ᱯᱚᱭᱮᱱᱴ ᱨᱮ ᱢᱮᱱᱟᱜᱼᱟ, স্নায়ুতন্ত্র মানবদেহের সমস্ত অভ্যন্তরীণ অঙ্গ ও তন্ত্রের মধ্যে ভারসাম্য বজায় রাখে। ᱢᱟᱱᱚᱵ ᱫᱮᱦᱮᱨ ᱥᱚᱢᱚᱥᱛᱚ ᱚᱵᱷᱚᱱᱛᱚᱨᱤᱱ ᱚᱝᱜᱚ, ᱢᱟᱱᱮ ᱟᱵᱚ ᱵᱷᱤᱛᱤᱨ ᱨᱮᱱᱟᱜ ᱡᱚᱛᱚ ᱚᱝᱜᱚ, ᱚᱵᱷᱚᱱᱛᱚᱨᱤᱱ, ᱦᱮᱸ, ᱚᱝᱜᱚ ᱳ ᱛᱚᱱᱛᱨᱮᱨ ᱢᱚᱫᱽᱫᱷᱮ, ᱚᱝᱜᱚ ᱛᱚᱱᱛᱨᱮᱨ ᱢᱚᱫᱽᱫᱷᱮ ᱵᱷᱟᱨᱚᱥᱟᱢᱢᱚ ᱵᱚᱡᱟᱭ ᱨᱟᱠᱷᱮ᱾ ᱟᱵᱚ ᱚᱝᱜᱚ ᱢᱮᱱᱟᱜᱼᱟ, ᱵᱟᱲᱟᱭ ᱜᱮᱭᱟᱵᱚᱱ᱾ ᱛᱟᱯᱚᱨᱮ ᱟᱵᱚᱣᱟᱜ ᱛᱚᱱᱛᱨᱚ ᱢᱮᱱᱟᱜᱼᱟ, ᱡᱟᱦᱟᱸ ᱫᱚ ᱯᱳᱥᱴᱤᱠ ᱛᱚᱱᱛᱨᱚ, ᱥᱚᱝᱵᱚᱦᱚᱱ ᱛᱚᱱᱛᱨᱚ, ᱚᱱᱟ ᱠᱚᱝᱠᱟᱞ ᱛᱚᱱᱛᱨᱚ, ᱨᱮᱪᱚᱱ ᱛᱚᱱᱛᱨᱚ, ᱱᱚᱣᱟ ᱠᱚ ᱵᱷᱟᱨᱚᱥᱟᱢᱢᱚ, ᱛᱚᱱᱛᱨᱚ ᱢᱟᱱᱮ ᱢᱟᱱᱚᱵ ᱫᱮᱦᱮᱨ ᱥᱚᱢᱚᱥᱛᱚ ᱚᱝᱜᱚ ᱳ ᱛᱚᱱᱛᱨᱮᱨ ᱢᱚᱫᱽᱫᱷᱮ ᱵᱷᱟᱨᱚᱥᱟᱢᱢᱚ ᱵᱚᱡᱟᱭ ᱨᱟᱠᱷᱮ, ᱢᱟᱱᱮ ᱚᱝᱜᱚ ᱛᱚᱱᱛᱨᱚ ᱥᱟᱶᱛᱮ ᱵᱷᱟᱨᱚᱥᱟᱢᱢᱚᱭ ᱵᱚᱡᱟᱭ ᱫᱚᱦᱚᱭᱟ ᱥᱮ ᱱᱚᱣᱟᱭ ᱠᱚᱱᱴᱨᱳᱞᱟ ᱥᱮ ᱱᱚᱣᱟᱭ ᱢᱮᱱᱴᱮᱱᱟ᱾ ᱦᱮᱸ, এটি শরীরের ও পরিবেশের যোগাযোগ স্থাপনে গুরুত্বপূর্ণ ভূমিকা পালন করে। ᱱᱚᱣᱟ ᱫᱚ ᱟᱵᱚ ᱦᱚᱲᱢᱚ ᱥᱟᱶᱛᱮ ᱯᱚᱨᱤᱵᱮᱥ ᱨᱮᱱᱟᱜ, ᱦᱚᱲᱢᱚ ᱥᱟᱶᱛᱮ ᱟᱵᱚᱣᱟᱜ ᱢᱟᱱᱚᱵ ᱫᱮᱦᱚ ᱥᱟᱶᱛᱮ ᱯᱚᱨᱤᱵᱮᱥ ᱨᱮᱱᱟᱜ ᱢᱤᱫᱴᱮᱱ ᱡᱳᱜᱟᱡᱳᱜᱽ ᱥᱛᱷᱟᱯᱚᱱᱟᱭ, ᱥᱮ ᱩᱱᱤ ᱥᱟᱶᱛᱮ ᱢᱤᱫᱴᱮᱱ ᱥᱚᱢᱯᱚᱨᱠᱚ ᱥᱮ ᱡᱳᱜᱟᱡᱳᱜᱽ, ᱚᱱᱟ ᱜᱩᱨᱩᱛᱛᱚᱯᱩᱨᱱᱚ ᱵᱷᱩᱢᱤᱠᱟᱭ ᱯᱟᱞᱚᱱᱟ᱾ ᱚᱱᱟ ᱫᱚᱵᱚᱱ ᱧᱮᱞᱟ ᱦᱟᱸᱜ᱾ স্নায়ুতন্ত্র কেবলমাত্র প্রাণীদের ক্ষেত্রে দেখা যায়, উদ্ভিদের ক্ষেত্রে দেখা যায়, উদ্ভিদের ক্ষেত্রে স্নায়ুতন্ত্র অনুপস্থিত হয়, উদ্ভিদের ক্ষেত্রে স্নায়ুতন্ত্র দেখা যায় না। ᱱᱚᱣᱟ ᱫᱚ ᱠᱮᱵᱚᱞᱢᱟᱛᱨᱚ ᱯᱨᱟᱱᱤ ᱫᱮᱦᱚ ᱨᱮᱜᱮ ᱧᱮᱞ ᱧᱟᱢᱚᱜᱼᱟ, ᱢᱮᱱᱠᱷᱟᱱ ᱩᱫᱽᱵᱷᱤᱫ ᱫᱮᱦᱚ ᱨᱮᱫᱚ ᱵᱟᱝ ᱧᱮᱞᱚᱜᱼᱟ᱾ ᱡᱮᱢᱚᱱ ᱨᱮᱪᱚᱱ ᱛᱚᱱᱛᱨᱚ, ᱱᱚᱣᱟ ᱠᱚᱫᱚ ᱛᱟᱦᱮᱸ ᱠᱟᱱᱟ ᱩᱫᱽᱵᱷᱤᱫ ᱫᱮᱦᱚ ᱨᱮᱦᱚᱸ, ᱦᱮᱸ ᱥᱮ? ᱱᱚᱣᱟ ᱫᱚ ᱥᱱᱟᱭᱩ ᱛᱚᱱᱛᱨᱚ ᱫᱚ ᱠᱮᱵᱚᱞ ᱯᱨᱟᱱᱤ ᱫᱮᱦᱮ ᱨᱮᱜᱮ᱾ ᱛᱟᱦᱞᱮ ᱥᱱᱟᱭᱩ ᱛᱚᱱᱛᱨᱚ ᱨᱮᱱᱟᱜ ᱯᱨᱚᱫᱷᱟᱱ ᱚᱝᱜᱚ ᱫᱚ ᱪᱮᱫ ᱪᱮᱫ ᱠᱟᱱᱟ? ᱥᱱᱟᱭᱩ ᱛᱚᱱᱛᱨᱚ ᱨᱮᱱᱟᱜ ᱯᱨᱚᱫᱷᱟᱱ ᱚᱝᱜᱚ ᱫᱚ ᱦᱩᱭᱩᱜ ᱠᱟᱱᱟ ᱢᱚᱥᱛᱤᱥᱠᱚ, ᱠᱟᱱ, ᱪᱳᱠ, ᱱᱟᱠ, ᱱᱚᱣᱟ ᱠᱚᱫᱚ ᱦᱩᱭᱩᱜ ᱠᱟᱱᱟ ᱯᱨᱚᱫᱷᱟᱱ ᱚᱝᱜᱚ᱾ ᱢᱟᱱᱮ ᱥᱱᱟᱭᱩ ᱛᱚᱱᱛᱨᱚ ᱠᱟᱛᱷᱟ ᱞᱟᱹᱭ ᱞᱮᱠᱷᱟᱱ ᱫᱚ ᱟᱵᱚ ᱦᱚᱲᱢᱚ ᱨᱮ ᱢᱟᱱᱮ ᱱᱚᱜᱼᱚᱭ ᱯᱨᱚᱛᱷᱚᱢ ᱨᱮᱜᱮ ᱢᱮᱱᱟᱜᱼᱟ ᱢᱚᱥᱛᱤᱥᱠᱚ, ᱡᱟᱦᱟᱸ ᱫᱚ ᱤᱝᱨᱮᱡᱤ ᱫᱚ ᱵᱨᱮᱱ, ᱦᱮᱸ ᱥᱮ? ᱱᱚᱣᱟ ᱵᱨᱮᱱ, ᱟᱥᱚᱞ ᱚᱝᱜᱚ ᱫᱚ ᱦᱩᱭᱩᱜ ᱠᱟᱱᱟ ᱵᱨᱮᱱ ᱜᱮ, ᱱᱚᱣᱟ ᱢᱚᱥᱛᱤᱥᱠᱚ ᱜᱮ᱾ ᱱᱚᱣᱟ ᱫᱚ ᱯᱩᱨᱟᱹ ᱦᱚᱲᱢᱚ ᱥᱟᱶᱛᱮ ᱠᱟᱱᱮᱠᱴ ᱢᱮᱱᱟᱭᱟ᱾ ᱪᱤᱠᱟᱹᱛᱮ? ᱡᱚᱠᱷᱚᱱ ᱟᱵᱚ ᱧᱮᱞ ᱯᱮ, ᱡᱟᱦᱟᱸ ᱛᱤᱱᱟᱹᱜ, ᱡᱟᱦᱟᱸ ᱴᱷᱮᱱ ᱜᱮ ᱦᱚᱭᱛᱳ ᱥᱤᱠᱲᱤᱡ ᱮ ᱜᱮᱨ ᱠᱮᱫ ᱵᱚᱱᱟ, ᱦᱚᱭᱛᱳ ᱡᱟᱸᱜᱟ ᱨᱮᱭ ᱜᱮᱨ ᱠᱮᱫ ᱢᱮᱭᱟ, ᱵᱟᱝᱠᱷᱟᱱ ᱛᱤ ᱨᱮᱭ ᱜᱮᱨ ᱠᱮᱫ ᱢᱮᱭᱟ, ᱜᱮᱨ ᱠᱟᱛᱮ ᱜᱮ, ᱚᱱᱟ ᱜᱮᱨ ᱠᱟᱛᱮ ᱜᱮ ᱦᱚᱴᱟᱛ ᱠᱚᱨᱮ ᱪᱟᱞᱟᱣ ᱜᱚᱫᱚᱜ ᱠᱟᱱᱟ, ᱢᱟᱱᱮ ᱚᱱᱟ ᱪᱟᱞᱟᱜ ᱠᱟᱱᱟ ᱵᱚᱦᱚᱜ ᱨᱮ, ᱵᱚᱦᱚᱜ ᱨᱮ ᱪᱟᱞᱟᱜ ᱠᱟᱱᱟ, ᱚᱱᱟ ᱚᱠᱟᱛᱮ ᱪᱟᱞᱟᱜ ᱠᱟᱱᱟ? ᱱᱟᱨᱵᱷ ᱥᱤᱥᱴᱮᱢ ᱛᱮ ᱪᱟᱞᱟᱜ ᱠᱟᱱᱟ᱾ ᱵᱚᱦᱚᱜ ᱨᱮ ᱪᱟᱞᱟᱜ ᱠᱟᱱᱟ, ᱵᱚᱦᱚᱜ ᱨᱮ ᱩᱱᱤᱭ ᱞᱟᱹᱭ ᱠᱟᱱᱟ ᱡᱮ ᱥᱤᱠᱲᱤᱡ ᱮ ᱜᱮᱨᱮᱫ ᱢᱮᱭᱟ ᱱᱚᱰᱮ, ᱛᱟᱦᱞᱮ ᱟᱢ ᱫᱚ ᱩᱱᱤ ᱫᱚ ᱫᱟᱞᱮ ᱢᱮ᱾ ᱪᱮᱫ ᱛᱮᱢ ᱫᱟᱞᱮ? ᱛᱤ ᱛᱮᱢ ᱫᱟᱞᱮ᱾ ᱛᱟᱯᱚᱨᱮ ᱚᱱᱟ ᱵᱚᱦᱚᱜ ᱟᱨᱚ ᱛᱤ ᱞᱟᱹᱭ ᱠᱟᱱᱟ, ᱢᱮᱛᱟᱭ ᱠᱟᱱᱟ ᱥᱤᱠᱲᱤᱡ ᱮ ᱜᱮᱨ ᱠᱟᱜ ᱢᱮᱭᱟ ᱚᱸᱰᱮ, ᱛᱤ ᱢᱮᱛᱟᱭ ᱠᱟᱱᱟ ᱟᱢ ᱫᱚ ᱚᱸᱰᱮ ᱫᱟᱞᱮ ᱢᱮ᱾ ᱛᱟᱦᱞᱮ ᱧᱮᱞ ᱢᱮ, ᱡᱟᱸᱜᱟ ᱨᱮ ᱜᱮᱨ ᱠᱟᱢᱟ, ᱟᱨ ᱚᱸᱰᱮ ᱜᱮᱨ ᱠᱟᱛᱮ ᱵᱚᱦᱚᱜ ᱨᱮ ᱪᱟᱞᱟᱜ ᱠᱟᱱᱟ, ᱵᱚᱦᱚᱜ ᱠᱷᱚᱱ ᱟᱵᱟᱨ ᱛᱤ ᱨᱮ, ᱛᱟᱯᱚᱨᱮ ᱩᱱᱤᱢ ᱫᱟᱞ ᱜᱚᱡᱮ ᱠᱟᱱᱟ, ᱦᱮᱸ ᱥᱮ? ᱱᱚᱜᱼᱚᱭ ᱱᱚᱝᱠᱟ ᱜᱮ ᱟᱵᱚ ᱱᱚᱣᱟ ᱵᱨᱮᱱ ᱥᱟᱶᱛᱮ ᱥᱮ ᱢᱚᱥᱛᱤᱥᱠᱚ ᱥᱟᱶᱛᱮ ᱯᱩᱨᱟᱹ ᱱᱟᱨᱵᱷ ᱥᱤᱥᱴᱮᱢ ᱛᱮ ᱯᱩᱨᱟᱹ ᱠᱟᱱᱮᱠᱥᱚᱱ ᱢᱮᱱᱟᱜᱼᱟ, ᱮᱠᱫᱚᱢ ᱛᱟᱨ ᱞᱮᱠᱟ ᱱᱚᱣᱟ ᱫᱚ ᱮᱠᱫᱚᱢ᱾ ᱦᱚᱭᱛᱳ ᱛᱟᱭᱱᱚᱢ ᱥᱮᱱ ᱠᱷᱚᱱ ᱡᱟᱦᱟᱸᱭ ᱦᱚᱦᱚᱣᱟᱫ ᱢᱮᱭᱟ, ᱚᱱᱛᱮ ᱨᱮᱦᱚᱸ ᱵᱩᱡᱽ ᱫᱟᱲᱮᱭᱟᱫᱟ ᱡᱮ ᱚᱠᱚᱭ ᱪᱚ ᱦᱚᱦᱚᱧ ᱠᱟᱱᱟ, ᱞᱩᱛᱩᱨ ᱛᱮ ᱟᱸᱡᱚᱢ ᱠᱮᱫᱟ᱾ ᱟᱸᱡᱚᱢ ᱠᱟᱛᱮ ᱵᱩᱡᱽ ᱧᱟᱢ ᱫᱟᱲᱮᱭᱟᱫᱟ ᱱᱚᱣᱟ ᱫᱚ ᱩᱱᱤᱭᱟᱜ ᱨᱚᱲ ᱠᱟᱱᱟ ᱥᱮ ᱡᱟᱦᱟᱸᱭ ᱜᱮ ᱨᱚᱲ ᱠᱟᱱᱟ᱾ ᱛᱟᱭᱱᱚᱢ ᱥᱮᱫ ᱟᱨᱚᱢ ᱵᱮᱸᱜᱮᱫ ᱨᱩᱣᱟᱹᱲ ᱠᱮᱫ ᱜᱮ, ᱱᱚᱜᱼᱚᱭ ᱱᱚᱝᱠᱟ᱾ ᱚᱱᱟ ᱦᱚᱛᱮᱡ ᱛᱮ ᱵᱨᱮᱱ, ᱠᱟᱱ, ᱪᱳᱠ, ᱱᱟᱠ, ᱱᱚᱜᱼᱚᱭ ᱱᱤᱭᱟᱹ ᱠᱚᱫᱚ ᱞᱩᱛᱩᱨ ᱛᱮᱦᱚᱸ ᱥᱮ ᱢᱮᱫ ᱛᱮᱦᱚᱸ ᱢᱤᱫ ᱦᱚᱲᱮᱢ ᱩᱨᱩᱢᱮᱭᱟ, ᱡᱟᱦᱟᱸ ᱴᱷᱮᱱᱮᱢ ᱧᱮᱞ ᱠᱟᱭᱟ, ᱢᱤᱫ ᱫᱤᱱ ᱜᱟᱱ ᱦᱚᱭᱛᱳᱢ ᱧᱮᱞ ᱠᱟᱫᱮᱭᱟ, ᱟᱨᱚ ᱠᱚᱭᱮᱠ ᱫᱤᱱ ᱯᱚᱨᱮ ᱟᱨᱚᱢ ᱧᱮᱞᱮᱭᱟ, ᱱᱩᱭ ᱦᱚᱲ ᱫᱚ ᱚᱠᱟ ᱨᱮᱪᱚᱧ ᱧᱮᱞ ᱧᱮᱞ ᱜᱤᱧ ᱧᱮᱞᱮ ᱠᱟᱱᱟ, ᱦᱮᱸ ᱥᱮ ᱵᱟᱝ? ᱱᱚᱜᱼᱚ ᱱᱤᱭᱟᱹ ᱠᱚᱫᱚ ᱡᱚᱛᱚ ᱵᱨᱮᱱ ᱨᱮ ᱪᱟᱞᱟᱜᱼᱟ᱾ ᱛᱟᱨᱯᱚᱨᱮ ᱱᱚᱜᱼᱚ ᱱᱤᱭᱟᱹ ᱜᱮ ᱥᱱᱟᱭᱩ ᱛᱚᱱᱛᱨᱚ, ᱱᱚᱜᱼᱚ ᱱᱤᱭᱟᱹ ᱜᱮ ᱠᱟᱹᱢᱤ ᱫᱚ ᱦᱩᱭᱩᱜ ᱠᱟᱱᱟ, ᱫᱤᱥᱟᱹ ᱫᱚᱦᱚ᱾ ᱛᱟᱨᱯᱚᱨᱮ ᱥᱱᱟᱭᱩ ᱛᱚᱱᱛᱨᱮᱨ ᱜঠনগত কার্যগত একক, ᱥᱱᱟᱭᱩ ᱛᱚᱱᱛᱨᱮᱨ ᱜঠনগত কার্যগত একক ᱫᱚ ᱦᱩᱭᱩᱜ ᱠᱟᱱᱟ ᱱᱤᱭᱩᱨᱚᱱ᱾ ᱱᱚᱜᱼᱚ ᱱᱤᱭᱟᱹ ᱜᱮ ᱯᱚᱨᱤᱠᱠᱷᱟ ᱨᱮ ᱟᱹᱰᱤ ᱡᱳᱨ ᱦᱤᱡᱩᱜᱼᱟ᱾ ᱛᱟᱨᱯᱚᱨᱮ ᱱᱚᱰᱮ ᱵᱚᱱ ᱪᱟᱞᱟᱜᱼᱟ᱾ ᱯᱳᱭᱞᱳ ᱨᱮᱫᱚ ᱱᱚᱣᱟ ᱥᱤᱥᱴᱮᱢ ᱥᱮ ᱱᱚᱣᱟ ᱛᱚᱱᱛᱨᱚ ᱡᱟᱦᱟᱸ, ᱦᱮᱸ ᱥᱮ, ᱱᱚᱣᱟ ᱫᱚ ᱵᱟᱨ ᱞᱮᱠᱟᱛᱮ ᱦᱟᱹᱴᱤᱧᱚᱜᱼᱟ᱾ ᱵᱟᱨ ᱞᱮᱠᱟᱛᱮ ᱫᱚ ᱪᱮᱫ ᱪᱮᱫ? ᱢᱤᱫᱴᱮᱱ ᱫᱚ ᱵᱷᱳᱣᱛᱚ ᱟᱨ ᱢᱤᱫᱴᱮᱱ ᱫᱚ ᱨᱟᱥᱟᱭᱚᱱᱤᱠ᱾ ᱢᱤᱫᱴᱮᱱ ᱫᱚ ᱵᱷᱳᱣᱛᱚ, ᱦᱮᱸ, ᱟᱨ ᱢᱤᱫᱴᱮᱱ ᱫᱚ ᱨᱟᱥᱟᱭᱚᱱᱤᱠ᱾ ᱛᱟᱦᱚᱞᱮ ᱟᱵᱚ ᱨᱟᱥᱟᱭᱚᱱᱤᱠ ᱫᱚᱵᱚᱱ ᱵᱟᱲᱟᱭᱟ᱾ ᱨᱟᱥᱟᱭᱚᱱᱤᱠ ᱫᱚ ᱪᱮᱫ ᱠᱟᱱᱟ ᱞᱟᱹᱭ ᱯᱮᱥᱮ? ᱨᱟᱥᱟᱭᱚᱱᱤᱠ ᱫᱚ ᱪᱮᱫ ᱯᱟᱲᱟᱜ ᱠᱟᱱᱟ? ᱚᱸᱰᱮ ᱫᱚ ᱯᱟᱲᱟᱜ ᱠᱟᱱᱟ ᱦᱚᱨᱢᱚᱱ᱾ ᱦᱚᱨᱢᱚᱱ ᱫᱚ ᱨᱟᱥᱟᱭᱚᱱᱤᱠ ᱫᱩᱛ ᱵᱚᱱ ᱢᱮᱛᱟᱭ ᱠᱟᱱᱟ, ᱦᱮᱸ ᱥᱮ? ᱛᱟᱦᱚᱞᱮ ᱩᱱᱤ ᱫᱚ ᱨᱟᱥᱟᱭᱚᱱᱤᱠ ᱥᱟᱶᱛᱮ, ᱨᱟᱥᱟᱭᱚᱱᱤᱠ ᱫᱚ ᱦᱚᱨᱢᱚᱱ, ᱢᱮᱱᱠᱷᱟᱱ ᱱᱚᱣᱟ ᱵᱷᱳᱣᱛᱚ ᱥᱤᱥᱴᱮᱢ ᱨᱮᱫᱚᱭ ᱯᱟᱲᱟᱜ ᱠᱟᱱᱟ ᱱᱩᱭ ᱱᱟᱨᱵᱷᱟᱥ ᱥᱤᱥᱴᱮᱢ ᱥᱮ ᱥᱱᱟᱭᱩ ᱛᱚᱱᱛᱨᱚ᱾ ᱱᱚᱣᱟ ᱥᱱᱟᱭᱩ ᱛᱚᱱᱛᱨᱚ ᱱᱩᱭ ᱫᱚ ᱵᱷᱳᱣᱛᱚ ᱨᱮ ᱯᱟᱲᱟᱜ ᱠᱟᱱᱟ ᱟᱨ ᱨᱟᱥᱟᱭᱚᱱᱤᱠ ᱨᱮᱫᱚ ᱯᱟᱲᱟᱜ ᱠᱟᱱᱟ ᱦᱚᱨᱢᱚᱱ᱾ ᱛᱟᱦᱚᱞᱮ ᱱᱚᱰᱮ ᱱᱟᱨᱵᱷᱟᱥ ᱥᱤᱥᱴᱮᱢ, ᱱᱟᱨᱵᱷᱟᱥ ᱥᱤᱥᱴᱮᱢ ᱟᱵᱟᱨ ᱛᱤᱱᱟᱹᱜ ᱦᱟᱹᱴᱤᱧ ᱨᱮ ᱦᱟᱹᱴᱤᱧᱚᱜᱼᱟ? ᱱᱟᱨᱵᱷᱟᱥ ᱥᱤᱥᱴᱮᱢ ᱫᱚ ᱦᱟᱹᱴᱤᱧᱚᱜᱼᱟ ᱯᱮ ᱦᱟᱹᱴᱤᱧ ᱨᱮ᱾ ᱢᱤᱫᱴᱮᱱ ᱫᱚ ᱦᱩᱭᱩᱜ ᱠᱟᱱᱟ ᱠᱮᱱᱫᱨᱤᱭᱚ ᱥᱱᱟᱭᱩ ᱛᱚᱱᱛᱨᱚ, ᱟᱨ ᱢᱤᱫᱴᱮᱱ ᱫᱚ ᱦᱩᱭᱩᱜ ᱠᱟᱱᱟ ᱯᱨᱟᱱᱛᱤᱭᱚ ᱥᱱᱟᱭᱩ ᱛᱚᱱᱛᱨᱚ, ᱟᱨ ᱢᱤᱫᱴᱮᱱ ᱫᱚ ᱦᱩᱭᱩᱜ ᱠᱟᱱᱟ ᱥᱚᱭᱚᱝᱠᱨᱤᱭᱚ ᱥᱱᱟᱭᱩ ᱛᱚᱱᱛᱨᱚ᱾ ᱠᱮᱱᱫᱨᱤᱭᱚ ᱥᱱᱟᱭᱩ ᱛᱚᱱᱛᱨᱚ ᱡᱟᱦᱟᱸ ᱫᱚ CNS, CNS ᱤᱧ ᱚᱞ ᱟᱠᱟᱫᱟ᱾ ᱛᱟᱦᱞᱮ CNS ᱨᱮᱱᱟᱜ ᱯᱩᱨᱟᱹ ᱧᱩᱛᱩᱢ ᱡᱟᱦᱟᱸᱭ ᱯᱮ ᱵᱟᱲᱟᱭᱟ? ᱱᱚᱣᱟ ᱫᱚ ᱦᱩᱭᱩᱜ ᱠᱟᱱᱟ, CNS ᱨᱮᱱᱟᱜ ᱯᱩᱨᱟᱹ ᱧᱩᱛᱩᱢ ᱫᱚ ᱦᱩᱭᱩᱜ ᱠᱟᱱᱟ ᱥᱮᱱᱴᱨᱟᱞ ᱱᱟᱨᱵᱷᱟᱥ ᱥᱤᱥᱴᱮᱢ᱾ ᱥᱮᱱᱴᱨᱟᱞ ᱢᱟᱱᱮ ᱠᱮᱱᱫᱨᱤᱭᱚ, ᱥᱮᱱᱴᱨᱟᱞ ᱱᱟᱨᱵᱷᱟᱥ ᱥᱤᱥᱴᱮᱢ ᱢᱟᱱᱮ ᱠᱮᱱᱫᱨᱤᱭᱚ ᱥᱱᱟᱭᱩ ᱛᱚᱱᱛᱨᱚ, ᱟᱨ ᱯᱨᱟᱱᱛᱤᱭᱚ ᱥᱱᱟᱭᱩ ᱛᱚᱱᱛᱨᱚ ᱡᱟᱦᱟᱸ ᱫᱚ PNS, ᱚᱱᱟ ᱫᱚ peripheral nervous system. Peripheral nervous system ᱡᱟᱦᱟᱸ ᱫᱚ ᱯᱨᱟᱱᱛᱤᱭᱚ ᱥᱱᱟᱭᱩ ᱛᱚᱱᱛᱨᱚ, ᱟᱨ ᱥᱚᱭᱚᱝᱠᱨᱤᱭᱚ ᱥᱱᱟᱭᱩ ᱛᱚᱱᱛᱨᱚ ᱱᱚᱣᱟ ᱫᱚ ᱚᱴᱳᱢᱮᱴᱤᱠ ᱱᱟᱨᱵᱷᱟᱥ ᱥᱤᱥᱴᱮᱢ, ᱢᱟᱱᱮ ᱥᱚᱭᱚᱝᱠᱨᱤᱭᱚ, ᱟᱡ ᱟᱡ ᱛᱮᱜᱮ ᱜᱷᱚᱴᱟᱜᱼᱟ᱾ ᱛᱟᱨᱯᱚᱨᱮ ᱵᱚᱱ ᱧᱮᱞᱟ ᱱᱚᱣᱟ ᱠᱮᱱᱫᱨᱤᱭᱚ ᱥᱱᱟᱭᱩ ᱛᱚᱱᱛᱨᱚ ᱫᱚ ᱚᱠᱟ ᱚᱠᱟ ᱯᱟᱲᱟᱜᱼᱟ, ᱥᱮ ᱯᱨᱟᱱᱛᱤᱭᱚ ᱥᱱᱟᱭᱩ ᱛᱚᱱᱛᱨᱚ ᱫᱚ ᱚᱠᱟ ᱚᱠᱟ ᱯᱟᱲᱟᱜᱼᱟ, ᱥᱮ ᱱᱚᱰᱮᱱᱟᱜ ᱪᱮᱫ ᱜᱩᱨᱩᱛᱛᱚ ᱢᱮᱱᱟᱜᱼᱟ, ᱱᱚᱰᱮ ᱠᱷᱚᱱ ᱪᱮᱫ ᱪᱮᱫ ᱮᱠᱡᱟᱢ ᱨᱤᱞᱮᱴᱮᱰ ᱥᱮ ᱮᱠᱡᱟᱢ ᱳᱨᱤᱭᱮᱱᱴᱮᱰ ᱪᱮᱫ ᱪᱮᱫ ᱠᱚ ᱦᱤᱡᱩᱜᱼᱟ, ᱚᱱᱟ ᱠᱚᱵᱚᱱ ᱧᱮᱞᱟ᱾ ᱛᱟᱦᱞᱮ ᱠᱮᱱᱫᱨᱤᱭᱚ ᱥᱱᱟᱭᱩ ᱛᱚᱱᱛᱨᱚ ᱡᱟᱦᱟᱸ ᱫᱚ CNS ᱨᱮ, ᱚᱱᱟ ᱟᱵᱟᱨ ᱚᱸᱰᱮᱱᱟᱜ ᱢᱟᱱᱮ ᱚᱝᱥᱚ ᱫᱚ ᱵᱟᱨᱭᱟ ᱢᱮᱱᱟᱜᱼᱟ᱾ ᱱᱚᱰᱮ ᱪᱷᱚᱵᱤ ᱨᱮ ᱱᱟᱥᱮᱱᱟᱜ ᱵᱚᱱ ᱧᱮᱞ ᱞᱮᱜᱮ᱾ ᱪᱷᱚᱵᱤ ᱨᱮ, ᱪᱷᱚᱵᱤ ᱧᱮᱞᱚᱜ ᱠᱟᱱᱟ ᱛᱚ? ᱱᱚᱣᱟ ᱫᱚ ᱦᱩᱭᱩᱜ ᱠᱟᱱᱟ ᱥᱮᱱᱴᱨᱟᱞ ᱱᱟᱨᱵᱷᱟᱥ ᱥᱤᱥᱴᱮᱢ ᱟᱨ ᱢᱤᱫᱴᱮᱱ ᱫᱚ ᱯᱮᱨᱤᱯᱷᱮᱨᱟᱞ ᱱᱟᱨᱵᱷᱟᱥ ᱥᱤᱥᱴᱮᱢ᱾ ᱢᱟᱱᱮ ᱵᱤᱥᱮᱥ ᱠᱟᱛᱮ ᱫᱚ ᱵᱟᱨ ᱦᱟᱹᱴᱤᱧ ᱜᱮ ᱦᱟᱹᱴᱤᱧᱚᱜᱼᱟ, ᱢᱟᱱᱮ ᱯᱨᱚᱫᱷᱟᱱ ᱫᱚ ᱟᱨ ᱯᱮ ᱞᱮᱠᱟ ᱛᱮᱫᱚ ᱥᱚᱭᱚᱝᱠᱨᱤᱭᱚ ᱥᱱᱟᱭᱩ ᱛᱚᱱᱛᱨᱚ᱾ ᱯᱨᱚᱫᱷᱟᱱ ᱫᱚ ᱵᱟᱨ ᱦᱟᱹᱴᱤᱧ ᱛᱮ, ᱦᱮᱸ᱾ ᱛᱟᱦᱞᱮ ᱥᱮᱱᱴᱨᱟᱞ ᱱᱟᱨᱵᱷᱟᱥ ᱥᱤᱥᱴᱮᱢ ᱟᱨ ᱢᱤᱫᱴᱮᱱ ᱫᱚ peripheral nervous system. Central nervous system ᱨᱮᱱᱟᱜ ᱢᱤᱫᱴᱮᱱ ᱚᱝᱥᱚ ᱫᱚ ᱦᱩᱭᱩᱜ ᱠᱟᱱᱟ ᱵᱨᱮᱱ ᱥᱮ ᱢᱚᱥᱛᱤᱥᱠᱚ, ᱟᱨ ᱢᱤᱫᱴᱮᱱ ᱫᱚ ᱦᱩᱭᱩᱜ ᱠᱟᱱᱟ ᱥᱯᱟᱭᱱᱟᱞ ᱠᱚᱨᱰ᱾ ᱥᱯᱟᱭᱱᱟᱞ ᱠᱚᱨᱰ ᱫᱚ ᱦᱩᱭᱩᱜ ᱠᱟᱱᱟ ᱱᱚᱜᱼᱚᱭ, ᱡᱟᱦᱟᱸ ᱫᱚ ᱱᱚᱜᱼᱚᱭ ᱱᱚᱰᱮ ᱠᱷᱚᱱ ᱱᱚᱰᱮ ᱫᱷᱟᱹᱵᱤᱡ, ᱱᱚᱣᱟ ᱫᱚ ᱦᱩᱭᱩᱜ ᱠᱟᱱᱟ ᱥᱯᱟᱭᱱᱟᱞ ᱠᱚᱨᱰ᱾ ᱱᱚᱣᱟ ᱫᱚ ᱥᱩᱥᱩᱢᱱᱟ ᱠᱟᱱᱰ᱾ ᱛᱟᱦᱞᱮ ᱥᱮᱱᱴᱨᱟᱞ ᱱᱟᱨᱵᱷᱟᱥ ᱥᱤᱥᱴᱮᱢ ᱥᱮ ᱠᱮᱱᱫᱨᱤᱭᱚ ᱥᱱᱟᱭᱩ ᱛᱚᱱᱛᱨᱚ ᱨᱮᱱᱟᱜ ᱚᱝᱥᱚ ᱫᱚ ᱠᱟᱱᱟ ᱢᱤᱫᱴᱮᱱ ᱫᱚ ᱵᱨᱮᱱ ᱥᱮ ᱢᱚᱥᱛᱤᱥᱠᱚ ᱟᱨ ᱢᱤᱫᱴᱮᱱ ᱫᱚ ᱥᱯᱟᱭᱱᱟᱞ ᱠᱚᱨᱰ᱾ ᱛᱟᱦᱞᱮ ᱡᱩᱫᱤ ᱦᱤᱡᱩᱜᱼᱟ, ᱢᱚᱥᱛᱤᱥᱠᱚ ᱫᱚ ᱚᱠᱟᱴᱟᱜ ᱥᱱᱟᱭᱩ ᱛᱚᱱᱛᱨᱚ ᱨᱮ ᱯᱟᱲᱟᱜ ᱠᱟᱱᱟ? ᱠᱮᱱᱫᱨᱤᱭᱚ ᱥᱱᱟᱭᱩ ᱛᱚᱱᱛᱨᱚ ᱥᱮ ᱯᱨᱟᱱᱛᱤᱭᱚ ᱥᱱᱟᱭᱩ ᱛᱚᱱᱛᱨᱚ? ᱛᱟᱦᱞᱮ ᱚᱠᱟ ᱦᱩᱭᱩᱜᱼᱟ ᱞᱟᱹᱭ ᱛᱟᱵᱚᱱ ᱯᱮ? ᱠᱮᱱᱫᱨᱤᱭᱚ ᱥᱱᱟᱭᱩ ᱛᱚᱱᱛᱨᱚ᱾ ᱦᱮᱸ, ᱛᱟᱦᱞᱮ ᱱᱚᱣᱟ ᱫᱚ ᱠᱮᱱᱫᱨᱤᱭᱚ ᱥᱱᱟᱭᱩ ᱛᱚᱱᱛᱨᱚ᱾ ᱟᱨ ᱱᱚᱣᱟ ᱥᱮᱱᱴᱨᱟᱞ ᱱᱟᱨᱵᱷᱟᱥ ᱥᱤᱥᱴᱮᱢ, ᱡᱟᱦᱟᱸ ᱫᱚ ᱵᱨᱮᱱ ᱟᱨ ᱥᱯᱟᱭᱱᱟᱞ ᱠᱚᱨᱰ, ᱚᱱᱟ ᱵᱟᱫ ᱠᱟᱛᱮ ᱦᱚᱲᱢᱚ ᱨᱮᱱᱟᱜ ᱯᱩᱨᱟᱹᱴᱟ ᱜᱮ ᱦᱩᱭᱩᱜ ᱠᱟᱱᱟ ᱯᱨᱟᱱᱛᱤᱭᱚ ᱥᱱᱟᱭᱩ ᱛᱚᱱᱛᱨᱚ ᱥᱮ ᱯᱮᱨᱤᱯᱷᱮᱨᱟᱞ ᱱᱟᱨᱵᱷᱟᱥ ᱥᱤᱥᱴᱮᱢ᱾ ᱱᱚᱰᱮ ᱧᱮᱞ ᱯᱮ, ᱠᱮᱱᱫᱨᱤᱭᱚ ᱥᱱᱟᱭᱩ ᱛᱚᱱᱛᱨᱚ, ব্রেন ও হলো কেন্দ্রীয় স্নায়ুতন্ত্রের অন্তর্গত। ᱱᱚᱣᱟ ᱫᱚ ᱠᱮᱱᱫᱨᱤᱭᱚ ᱥᱱᱟᱭᱩ ᱛᱚᱱᱛᱨᱚ ᱚᱱᱛᱚᱨᱜᱚᱛᱚ ᱠᱟᱱᱟ᱾ ᱛᱟᱦᱞᱮ ᱢᱚᱥᱛᱤᱥᱠᱚ ᱟᱵᱚ ᱫᱚ ᱢᱚᱴᱟᱢᱩᱴᱤ ᱡᱚᱛᱚ ᱜᱮᱵᱚᱱ, ᱢᱚᱥᱛᱤᱥᱠᱚ, ᱱᱚᱰᱮ ᱢᱚᱥᱛᱤᱥᱠᱚ ᱢᱟᱱᱮ ᱡᱚᱛᱚ ᱜᱮ ᱯᱟᱲᱟᱜ ᱠᱟᱱᱟ ᱪᱚᱠᱠᱷᱩ, ᱠᱚᱨᱱᱚ, ᱱᱟᱥᱤᱠᱟ᱾ ᱦᱮᱸ, ᱱᱚᱣᱟ ᱠᱚ᱾ ᱢᱮᱱᱠᱷᱟᱱ ᱢᱚᱥᱛᱤᱥᱠᱚ ᱨᱮᱱᱟᱜ ᱡᱟᱦᱟᱸ ᱠᱚᱫᱚ ᱦᱚᱭᱛᱳ ᱵᱚᱱ ᱵᱟᱫᱽᱫᱷᱚ ᱠᱟᱫᱟ, ᱱᱚᱣᱟ ᱦᱚᱸᱵᱚᱱ ᱯᱟᱲᱦᱟᱣ ᱟᱠᱟᱫ ᱨᱮᱦᱚᱸ ᱠᱤᱪᱷᱩ ᱠᱤᱪᱷᱩ, ᱦᱳᱭ, ᱚᱱᱟ ᱠᱚᱜᱮ ᱵᱚᱱ ᱟᱞᱳᱪᱚᱱᱟᱭᱟ᱾ ᱡᱟᱦᱟᱸ ᱫᱚ ᱞᱟᱦᱟ ᱛᱮᱵᱚᱱ ᱟᱞᱳᱪᱚᱱᱟ ᱠᱟᱫᱟ, ᱩᱱᱟᱹᱜ ᱜᱟᱱ ᱫᱚ ᱟᱫᱚ ᱰᱤᱴᱮᱞᱥ ᱛᱮ ᱵᱟᱝᱵᱚᱱ ᱪᱟᱞᱟᱜᱼᱟ ᱚᱱᱛᱮ ᱫᱚ᱾ তাহলে মস্তিষ্ক, ব্রেন। মস্তিষ্ক হলো কেন্দ্রীয় স্নায়ুতন্ত্রের অগ্রভাগ। ᱢᱚᱥᱛᱤᱥᱠᱚ ᱫᱚ ᱦᱩᱭᱩᱜ ᱠᱟᱱᱟ ᱠᱮᱱᱫᱨᱤᱭᱚ ᱥᱱᱟᱭᱩ ᱛᱚᱱᱛᱨᱚ ᱨᱮᱱᱟᱜ ᱚᱜᱨᱚᱵᱷᱟᱜᱽ᱾ মস্তিষ্ক ক্রেনিয়াম এর মধ্যে থাকে এবং ত্রিস্তরীয় মেনিনজেস পর্দা দ্বারা আবৃত। মস্তিষ্কের আবরণীর নাম কি? মেনিনজেস। ᱦᱮᱸ, ᱢᱚᱥᱛᱤᱥᱠᱮᱨ ᱟᱵᱚᱨᱚᱱᱤᱨ ᱱᱟᱢ ᱫᱚ ᱦᱩᱭᱩᱜ ᱠᱟᱱᱟ ᱢᱮᱱᱤᱱᱡᱮᱥ᱾ ᱛᱟᱦᱞᱮ ᱚᱱᱟ ᱢᱮᱱᱤᱱᱡᱮᱥ ᱫᱚ ᱛᱨᱤᱥᱛᱚᱨᱤᱭᱚ ᱯᱚᱨᱫᱟ ᱫᱟᱨᱟ ᱟᱵᱨᱤᱛᱚ, ᱢᱟᱱᱮ ᱪᱮᱛᱟᱱ ᱨᱮ ᱚᱱᱟ ᱫᱚ ᱢᱚᱥᱛᱤᱥᱠᱚ ᱨᱮᱱᱟᱜ ᱢᱮᱱᱤᱱᱡᱮᱥ ᱫᱚ ᱟᱵᱚᱨᱚᱱ ᱟᱠᱟᱱᱟ, ᱮᱥᱮᱫ ᱟᱠᱟᱫᱟᱭ᱾ ᱛᱟᱦᱞᱮ ᱚᱱᱟ ᱫᱚ ᱯᱮᱭᱟ ᱯᱚᱨᱫᱟ ᱢᱮᱱᱟᱜᱼᱟ ᱚᱸᱰᱮ ᱫᱚ᱾ ᱚᱱᱟ ᱯᱮᱭᱟ ᱥᱛᱚᱨ, ᱢᱟᱱᱮ ᱯᱮᱭᱟ ᱥᱛᱚᱨ ᱯᱚᱨᱫᱟ ᱢᱮᱱᱟᱜᱼᱟ᱾ ᱚᱱᱟ ᱯᱮᱭᱟ ᱥᱛᱚᱨ ᱨᱮᱱᱟᱜ ᱧᱩᱛᱩᱢ ᱫᱚ ᱦᱩᱭᱩᱜ ᱠᱟᱱᱟ, ᱢᱮᱱᱤᱱᱡᱮᱥᱮᱨ তিনটি স্তর হলো, ᱢᱮᱱᱤᱱᱡᱮᱥᱮᱨ তিনটি স্তর হলো ডুরা ম্যাটার, ᱛᱟᱨᱯᱚᱨ ᱮᱨᱟᱠᱱᱚᱭᱮᱰ ᱢᱮᱴᱟᱨ, ᱛᱟᱨᱯᱚᱨᱮ ᱯᱟᱭᱟ ᱢᱮᱴᱟᱨ᱾ ᱱᱚᱣᱟ ᱠᱚᱫᱚ ᱦᱩᱭᱩᱜ ᱠᱟᱱᱟ ᱢᱮᱱᱤᱱᱡᱮᱥ ᱨᱮᱱᱟᱜ ᱯᱮᱭᱟ ᱥᱛᱚᱨ᱾ ᱢᱮᱱᱤᱱᱡᱮᱥ ᱨᱮᱱᱟᱜ ᱯᱮᱭᱟ ᱥᱛᱚᱨ ᱫᱚ ᱛᱟᱦᱞᱮ ᱢᱤᱫᱴᱮᱱ ᱫᱚ ᱰᱩᱨᱟ ᱢᱮᱴᱟᱨ, ᱢᱤᱫᱴᱮᱱ ᱫᱚ ᱮᱨᱟᱠᱱᱚᱭᱮᱰ ᱢᱮᱴᱟᱨ ᱟᱨ ᱢᱤᱫᱴᱮᱱ ᱫᱚ ᱯᱟᱭᱟ᱾ ᱱᱚᱣᱟ ᱠᱚᱫᱚ ᱦᱩᱭᱩᱜ ᱠᱟᱱᱟ, ᱱᱚᱣᱟ ᱠᱚᱥᱪᱮᱱ ᱠᱚᱫᱚ ᱦᱩᱭᱩᱜ ᱠᱟᱱᱟ ᱮᱠᱴᱩ ᱦᱟᱭ ᱞᱮᱵᱮᱞ, ᱮᱠᱴᱩ ᱰᱤᱯ ᱞᱮᱵᱮᱞ ᱨᱮᱱᱟᱜ᱾ ᱥᱟᱫᱷᱟᱨᱚᱱᱛᱚ ᱟᱵᱚ ᱥᱴᱮᱴ ᱠᱚᱨᱮᱱᱟᱜ ᱫᱚ ᱱᱚᱣᱟ WP, KP ᱠᱚᱨᱮ ᱱᱚᱣᱟ ᱠᱚᱥᱪᱮᱱ ᱫᱚ ᱩᱱᱟᱹᱜ ᱜᱟᱱ ᱰᱤᱴᱮᱞ ᱫᱚ ᱵᱟᱠᱚ ᱮᱢᱟ᱾ ᱱᱚᱣᱟ ᱫᱚ ᱦᱚᱭᱛᱚ WBCS ᱥᱮ ᱥᱮᱱᱴᱨᱟᱞ ᱠᱚᱨᱮ ᱱᱚᱜᱼᱚᱭ ᱱᱚᱝᱠᱟᱱᱟᱜ ᱠᱚᱥᱪᱮᱱ ᱠᱚᱫᱚ ᱠᱚ ᱮᱢᱟ᱾ ᱛᱟᱦᱞᱮ ᱢᱮᱱᱤᱱᱡᱮᱥ ᱨᱮ ᱛᱤᱱᱴᱤ ᱥᱛᱚᱨ ᱦᱩᱭᱩᱜ ᱠᱟᱱᱟ, ᱰᱩᱨᱟ ᱢᱮᱴᱟᱨ, ᱮᱨᱟᱠᱱᱚᱭᱮᱰ ᱢᱮᱴᱟᱨ, ᱯᱟᱭᱟ ᱢᱮᱴᱟᱨ᱾ ᱛᱟᱨᱯᱚᱨ ᱢᱮᱱᱟᱜᱼᱟ মস্তিষ্কের তিনটি প্রধান অংশ হলো, মস্তিষ্কের তিনটি প্রধান অংশ হলো অগ্র মস্তিষ্ক, মধ্য মস্তিষ্ক আর পশ্চাৎ মস্তিষ্ক। ᱦᱮᱸ ᱥᱮ, ᱚᱜᱨᱚ ᱢᱚᱥᱛᱤᱥᱠᱚ, ᱢᱚᱫᱽᱫᱷᱚ ᱢᱚᱥᱛᱤᱥᱠᱚ, ᱯᱚᱥᱪᱟᱛ ᱢᱚᱥᱛᱤᱥᱠᱚ᱾ ᱛᱟᱦᱞᱮ ᱚᱜᱨᱚ ᱢᱚᱥᱛᱤᱥᱠᱚ ᱨᱮ ᱪᱮᱫ ᱪᱮᱫ ᱢᱮᱱᱟᱜᱼᱟ? ᱚᱜᱨᱚ ᱢᱚᱥᱛᱤᱥᱠᱚ ᱨᱮᱫᱚ ᱢᱮᱱᱟᱜᱼᱟ ᱚᱞᱯᱷᱮᱠᱴᱚᱨᱤ ᱞᱳᱵ, ᱥᱮᱨᱤᱵᱨᱟᱢ, ᱛᱟᱨᱯᱚᱨᱮ ᱰᱟᱭᱮᱱᱥᱮᱯᱷᱟᱞᱚᱱ᱾ ᱱᱚᱣᱟ ᱠᱚᱫᱚ ᱦᱩᱭᱩᱜ ᱠᱟᱱᱟ ᱚᱜᱨᱚ ᱢᱚᱥᱛᱤᱥᱠᱚ ᱨᱮ᱾ ᱚᱞᱯᱷᱮᱠᱴᱚᱨᱤ ᱞᱳᱵ, ᱥᱮᱨᱤᱵᱨᱟᱢ, ᱰᱟᱭᱮᱱᱥᱮᱯᱷᱟᱞᱚᱱ, ᱱᱚᱣᱟ ᱠᱚᱫᱚ ᱡᱚᱛᱚ ᱦᱩᱭᱩᱜ ᱠᱟᱱᱟ ᱚᱜᱨᱚ ᱢᱚᱥᱛᱤᱥᱠᱚ ᱨᱮ᱾ ᱛᱟᱨᱯᱚᱨᱮ ᱢᱮᱱᱟᱜᱼᱟ ᱢᱚᱫᱽᱫᱷᱚ ᱢᱚᱥᱛᱤᱥᱠᱚ, এখানে অপটিক লোব ও সেরিব্রাল পেডাঙ্কল। ᱢᱚᱫᱽᱫᱷᱚ ᱢᱚᱥᱛᱤᱥᱠᱚ ᱨᱮᱫᱚ ᱢᱮᱱᱟᱜᱼᱟ ᱚᱯᱴᱤᱠ ᱞᱳᱵ ᱟᱨ ᱥᱮᱨᱤᱵᱨᱟᱞ ᱯᱮᱰᱟᱝᱠᱚᱞ᱾ ᱟᱨ ᱯᱚᱥᱪᱟᱛ ᱢᱚᱥᱛᱤᱥᱠᱚ ᱨᱮᱫᱚ ᱢᱮᱱᱟᱜᱼᱟ ᱥᱮᱨᱤᱵᱮᱞᱟᱢ, ᱡᱟᱦᱟᱸ ᱫᱚ ᱞᱚᱜᱷᱩ ᱢᱚᱥᱛᱤᱥᱠᱚ, ᱟᱨ ᱯᱚᱱᱥ ᱵᱷᱮᱨᱳᱞᱤ ᱮᱵᱚᱝ ᱢᱮᱰᱩᱞᱟ ᱚᱵᱞᱚᱝᱜᱟᱴᱟ᱾ ᱱᱚᱣᱟ ᱠᱚᱫᱚ ᱦᱩᱭᱩᱜ ᱠᱟᱱᱟ ᱯᱚᱥᱪᱟᱛ ᱢᱚᱥᱛᱤᱥᱠᱚ ᱨᱮᱱᱟᱜ ᱚᱝᱥᱚ᱾ ᱱᱚᱰᱮ ᱪᱷᱚᱵᱤ ᱵᱚᱱ ᱧᱮᱞ ᱞᱮᱠᱷᱟᱱ ᱜᱮᱵᱚᱱ ᱵᱩᱡᱷᱟᱹᱣ ᱧᱟᱢ ᱫᱟᱲᱮᱭᱟᱜᱼᱟ᱾ ᱛᱟᱦᱞᱮ ᱱᱚᱣᱟ ᱱᱤᱭᱟᱹ ᱥᱮᱨᱤᱵᱨᱟᱢ ᱫᱚ ᱱᱚᱰᱮ ᱧᱮᱞ ᱯᱮ, ᱥᱮᱨᱤᱵᱨᱟᱢ মস্তিষ্কের সবথেকে বড় অংশ, মস্তিষ্কের সবথেকে বড় অংশ ᱫᱚ ᱠᱟᱱᱟ ᱚᱠᱚᱭ? ᱥᱮᱨᱤᱵᱨᱟᱢ᱾ ᱛᱟᱦᱞᱮ ᱚᱱᱮᱴᱟ, ᱦᱮᱸ, ᱛᱟᱦᱞᱮ এটি মস্তিষ্কের সবথেকে বড় অংশ। এটি সমস্ত ঐচ্ছিক কার্যাবলীকে নিয়ন্ত্রণ করে, এটি সমস্ত স্মৃতিকে সঞ্চিত করে রাখে। ᱛᱟᱦᱞᱮ ᱥᱮᱨᱤᱵᱨᱟᱢ ᱫᱚ ᱦᱩᱭᱩᱜ ᱠᱟᱱᱟ ᱟᱵᱚ ᱢᱚᱥᱛᱤᱥᱠᱚ ᱨᱮᱱᱟᱜ ᱡᱚᱛᱚ ᱠᱷᱚᱱ ᱞᱟᱹᱴᱩ ᱚᱝᱥᱚ᱾ ᱛᱟᱦᱞᱮ ᱧᱮᱞ ᱯᱮ, ᱥᱮᱨᱤᱵᱨᱟᱢ ᱛᱤᱱᱟᱹᱜ ᱢᱟᱨᱟᱝᱟ? ᱱᱚᱜᱼᱚᱭ ᱡᱮ ᱱᱚᱜᱼᱚ ᱱᱤᱭᱟᱹ ᱚᱝᱥᱚ, ᱱᱚᱜᱼᱚ ᱱᱤᱭᱟᱹ ᱫᱚ ᱯᱩᱨᱟᱹᱴᱟ ᱜᱮ ᱥᱮᱨᱤᱵᱨᱟᱢ ᱠᱟᱱᱟ᱾ ᱦᱮᱸ, ᱫᱚ ᱯᱩᱨᱟᱹᱴᱟ ᱜᱮ ᱥᱮᱨᱤᱵᱨᱟᱢ᱾ ᱛᱟᱨᱯᱚᱨᱮ ᱢᱮᱱᱟᱜᱼᱟ ᱥᱮᱨᱤᱵᱮᱞᱟᱢ, এটি দৈহিক ভারসাম্য নিয়ন্ত্রণ করে। ᱟᱨ ᱥᱮᱨᱤᱵᱮᱞᱟᱢ ᱜᱮᱠᱚ ᱢᱮᱛᱟᱜ ᱠᱟᱱᱟ ᱞᱚᱜᱷᱩ ᱢᱚᱥᱛᱤᱥᱠᱚ᱾ ᱞᱚᱜᱷᱩ ᱢᱚᱥᱛᱤᱥᱠᱚ ᱨᱮᱱᱟᱜ ᱠᱟᱹᱢᱤ ᱫᱚᱵᱚᱱ ᱵᱟᱲᱟᱭ ᱜᱮᱭᱟ, দৈহিক ভারসাম্য নিয়ন্ত্রণ করে, দৈহিক ভারসাম্য বজায় রাখে। কোশ্চেন ᱦᱤᱡᱩᱜᱼᱟ, কোন মস্তিষ্ক দেহের ভারসাম্য বজায় রাখে? সে মানব মস্তিষ্কের কোন অংশটি দেহের ভারসাম্য বজায় রাখে? ᱞᱟᱹᱭ ᱛᱟᱵᱚᱱ ᱯᱮ, ᱪᱮᱫ ᱦᱩᱭᱩᱜᱼᱟ? মানব মস্তিষ্কের কোন অংশটি দেহের ভারসাম্য বজায় রাখে, সে নিয়ন্ত্রণ করে? ᱪᱮᱫ ᱦᱩᱭᱩᱜᱼᱟ? ᱞᱟᱹᱭ ᱛᱟᱵᱚᱱ ᱯᱮ᱾ ᱥᱮᱨᱤᱵᱮᱞᱟᱢ᱾ ᱦᱮᱸ, ᱱᱚᱣᱟ ᱫᱚ ᱦᱩᱭᱩᱜᱼᱟ ᱥᱮᱨᱤᱵᱮᱞᱟᱢ᱾ ᱦᱮᱸ, ᱥᱮᱨᱤᱵᱮᱞᱟᱢ᱾ ᱛᱟᱨᱯᱚᱨᱮ ᱢᱮᱱᱟᱜᱼᱟ ᱢᱮᱰᱩᱞᱟ ᱚᱵᱚᱞᱚᱝᱜᱟᱴᱟ᱾ ᱠᱚᱥᱪᱮᱱ ᱨᱮ ᱦᱮᱡ ᱫᱟᱲᱮᱭᱟᱜᱼᱟ, ᱢᱮᱰᱩᱞᱟ ᱚᱵᱚᱞᱚᱝᱜᱟᱴᱟ ᱫᱚ ᱢᱟᱱᱚᱵ ᱫᱮᱦᱮᱨ, ᱢᱟᱱᱮ ᱢᱮᱰᱩᱞᱟ ᱚᱵᱚᱞᱚᱝᱜᱟᱴᱟ ᱫᱚ ᱚᱠᱟ ᱨᱮᱱᱟᱜ ᱚᱝᱥᱚ ᱠᱟᱱᱟ? ᱦᱮᱡ ᱫᱟᱲᱮᱭᱟᱜᱼᱟ, ᱢᱚᱥᱛᱤᱥᱠᱚ ᱛᱟᱦᱮᱸ ᱫᱟᱲᱮᱭᱟᱜᱼᱟ, ᱯᱟᱠᱚᱥᱛᱷᱚᱞᱤ ᱛᱟᱦᱮᱱᱟ, ᱠᱷᱩᱫᱨᱟᱱᱛᱚ ᱛᱟᱦᱮᱱᱟ, ᱵᱨᱤᱦᱚᱫᱟᱱᱛᱚ ᱛᱟᱦᱮᱱᱟ, ᱱᱚᱣᱟ ᱠᱚ᱾ ᱛᱟᱦᱞᱮ ᱢᱮᱰᱩᱞᱟ ᱚᱵᱚᱞᱚᱝᱜᱟᱴᱟ ᱫᱚ ᱚᱠᱟ ᱨᱮᱱᱟᱜ ᱚᱝᱥᱚ ᱠᱟᱱᱟ? ᱱᱚᱣᱟ ᱫᱚ ᱠᱟᱱᱟ ᱢᱚᱥᱛᱤᱥᱠᱚ ᱨᱮᱱᱟᱜ ᱜᱮ᱾ এই অংশটি সব অনৈচ্ছিক কার্যাবলীকে নিয়ন্ত্রণ করে। এটি পশ্চাৎ মস্তিষ্কের মূল অংশ। ᱯᱚᱥᱪᱟᱛ ᱢᱚᱥᱛᱤᱥᱠᱚ ᱨᱮᱱᱟᱜ ᱢᱩᱞ ᱚᱝᱥᱚ ᱫᱚ ᱠᱟᱱᱟ ᱢᱮᱰᱩᱞᱟ ᱚᱵᱚᱞᱚᱝᱜᱟᱴᱟ᱾ ᱛᱟᱦᱞᱮ ᱢᱮᱰᱩᱞᱟ ᱚᱵᱚᱞᱚᱝᱜᱟᱴᱟ ᱫᱚ ᱱᱚᱜᱼᱚᱭ ᱱᱚᱰᱮ ᱧᱮᱞ ᱯᱮ, ᱱᱚᱜᱼᱚᱭ ᱱᱤᱭᱟᱹ ᱫᱚ ᱢᱮᱰᱩᱞᱟ ᱚᱵᱚᱞᱚᱝᱜᱟᱴᱟ᱾ ᱛᱟᱯᱚᱨᱮ ᱯᱚᱱᱥ, ᱦᱮᱸ? ᱱᱚᱣᱟ ᱯᱚᱥᱪᱟᱛ ᱢᱚᱥᱛᱤᱥᱠᱚ, ᱥᱮᱨᱤᱵᱮᱞᱟᱢ, ᱯᱚᱱᱥ, ᱢᱮᱰᱩᱞᱟ ᱵᱚᱱ ᱯᱚᱥᱪᱟᱛ ᱢᱚᱥᱛᱤᱥᱠᱚ ᱨᱮᱱᱟᱜ, ᱟᱨ ᱥᱮᱨᱤᱵᱮᱞᱟᱢ, ᱛᱷᱮᱞᱟᱢᱟᱥ, ᱱᱚᱣᱟ ᱠᱚᱫᱚ ᱛᱟᱨᱯᱚᱨᱮ ᱠᱚᱨᱯᱟᱥ ᱠᱮᱞᱳᱥᱟᱢ, ᱱᱚᱣᱟ ᱫᱚ ᱵᱚᱦᱚᱜ᱾ ᱱᱚᱜᱼᱚᱭ ᱢᱤᱫᱴᱮᱱ ᱠᱚᱥᱪᱮᱱ ᱨᱮᱜᱮ ᱧᱟᱢ ᱞᱮᱫᱟ ᱱᱚᱣᱟ ᱟᱨᱠᱤ, ᱢᱤᱫᱴᱮᱱ ᱢᱚᱠ ᱴᱮᱥᱴ ᱨᱮ, ᱢᱚᱠ ᱴᱮᱥᱴ ᱨᱮᱱᱟᱜ ᱠᱚᱥᱪᱮᱱ ᱨᱮ, ᱡᱮ ᱢᱮᱰᱩᱞᱟ ᱚᱵᱚᱞᱚᱝᱜᱟᱴᱟ, ᱢᱮᱰᱩᱞᱟ ᱟᱨ ᱚᱠᱟ ᱨᱮᱵᱚᱱ ᱯᱟᱲᱦᱟᱣ ᱠᱟᱫᱟ ᱞᱟᱹᱭ ᱯᱮᱥᱮ? ᱢᱮᱰᱩᱞᱟ ᱢᱤᱫ ᱫᱷᱟᱣ ᱯᱟᱲᱦᱟᱣ ᱛᱮᱵᱚᱱ ᱧᱟᱢ ᱟᱠᱟᱫ ᱜᱮᱭᱟ᱾ ᱚᱱᱟ ᱫᱚ ᱚᱠᱟ ᱨᱮᱱᱟᱜ ᱚᱝᱥᱚ? ᱢᱮᱰᱩᱞᱟ, ᱠᱚᱨᱴᱮᱠᱥ, ᱦᱮᱸ ᱥᱮ, ᱡᱟᱦᱟᱸ ᱫᱚ ᱵᱤᱠᱠᱚ ᱨᱮ ᱢᱮᱱᱟᱜᱼᱟ᱾ ᱟᱨ ᱱᱚᱣᱟ ᱫᱚ ᱢᱮᱰᱩᱞᱟ ᱚᱵᱚᱞᱚᱝᱜᱟᱴᱟ᱾ তাহলে মেডুলা অবলঙ্গাটা এই অংশটি অনৈচ্ছিক কার্যাবলীকে নিয়ন্ত্রণ করে। এটি পশ্চাৎ মস্তিষ্কের মূল অংশ। ᱚᱱᱮ ᱛᱚ ᱱᱚᱣᱟ ᱠᱚᱫᱚ ᱮᱠᱴᱩ ᱦᱟᱭ ᱞᱮᱵᱮᱞ ᱨᱮᱱᱟᱜ ᱥᱮ ᱰᱤᱯ ᱞᱮᱵᱮᱞ ᱨᱮᱱᱟᱜ ᱡᱚᱠᱷᱚᱱ ᱠᱚᱥᱪᱮᱱ ᱠᱚ ᱮᱢᱟ, ᱡᱟᱦᱟᱸ ᱫᱚ ᱜᱨᱮᱡᱩᱭᱮᱥᱚᱱ ᱞᱮᱵᱮᱞ ᱨᱮᱱᱟᱜ ᱮᱠᱡᱟᱢ ᱠᱚᱨᱮ ᱚᱱᱮᱠ ᱠᱚᱥᱪᱮᱱ ᱠᱚᱫᱚ ᱠᱚ ᱮᱢᱟ᱾ ᱛᱟᱨᱯᱚᱨᱮ ᱢᱮᱱᱟᱜᱼᱟ ᱥᱮᱨᱤᱵᱨᱟᱞ ᱯᱮᱰᱟᱝᱠᱚᱞ᱾ সেরিব্রাল পেডাঙ্কল অগ্র ও পশ্চাৎ অংশের মধ্যে সংযোগ স্থাপন করে। ᱚᱜᱨᱚ ᱟᱨ ᱯᱚᱥᱪᱟᱛ ᱢᱚᱥᱛᱤᱥᱠᱚ ᱢᱚᱫᱽᱫᱷᱮ ᱥᱚᱝᱡᱳᱜᱮ ᱥᱛᱷᱟᱯᱚᱱᱟ, ᱚᱱᱟ ᱫᱚ ᱥᱮᱨᱤᱵᱨᱟᱞ ᱯᱮᱰᱟᱝᱠᱚᱞ᱾ ᱛᱟᱨᱯᱚᱨᱮ ᱦᱟᱭᱯᱳᱛᱷᱟᱞᱟᱢᱟᱥ᱾ হাইপোথ্যালামাস সাধারণত দেহ উষ্ণতা ও খাদ্য গ্রহণ ও তৃষ্ণাকে। ᱦᱟᱭᱯᱳᱛᱷᱟᱞᱟᱢᱟᱥ ᱨᱮᱱᱟᱜ ᱠᱟᱹᱢᱤ ᱫᱚ ᱦᱩᱭᱩᱜ ᱠᱟᱱᱟ ᱥᱟᱫᱷᱟᱨᱚᱱᱛᱚ ᱫᱮᱦ ᱩᱥᱱᱚᱛᱟ, ᱠᱷᱟᱫᱽᱫᱚ ᱜᱨᱚᱦᱚᱱ ᱳ ᱛᱨᱤᱥᱱᱟᱠᱮ ᱱᱤᱭᱚᱱᱛᱨᱚᱱ ᱠᱚᱨᱮ, ᱱᱚᱣᱟᱭ ᱠᱚᱱᱴᱨᱳᱞᱟᱭ᱾ ᱦᱮᱸ, ᱛᱟᱦᱞᱮ ᱦᱟᱭᱯᱳᱛᱷᱟᱞᱟᱢᱟᱥ ᱪᱮᱫ ᱵᱚᱱ ᱢᱮᱛᱟᱜᱼᱟ ᱞᱟᱹᱭ ᱯᱮᱥᱮ? ᱢᱟᱥᱴᱟᱨ ᱚᱯᱷ ᱢᱟᱥᱴᱟᱨ ᱜᱞᱮᱱᱰ ᱥᱮ ᱪᱮᱫ? ᱦᱟᱭᱯᱳᱛᱷᱟᱞᱟᱢᱟᱥ᱾ ᱦᱮᱸ, ᱛᱟᱦᱞᱮ ᱚᱱᱟ ᱫᱚ ᱦᱟᱭᱯᱳᱛᱷᱟᱞᱟᱢᱟᱥ᱾ ᱛᱟᱨᱯᱚᱨᱮ ᱵᱚᱱ ᱧᱮᱞᱟ ᱛᱟᱦᱞᱮ ᱥᱩᱥᱩᱢᱱᱟ ᱠᱟᱱᱰᱚ᱾ সুষুম্না কাণ্ড, যেন স্পাইনাল কর্ড। মানুষের সুষুম্না কাণ্ডটি 18 ইঞ্চি সে 45, 45 সেমি দীর্ঘ আর 1.25 সেমি প্রশস্ত, প্রস্থ এবং 31টি খণ্ডক নিয়ে গঠিত। ᱛᱟᱦᱞᱮ ᱱᱚᱣᱟ ᱫᱚ সুষুম্না কাণ্ড। এটি হলো একটি চোঙাকৃতি গঠন যা ভার্টিব্রাল কলামের স্পাইনাল ক্যানালে রয়েছে। মানে এটি হলো একটি চোঙাকৃতি গঠন, ᱱᱚᱣᱟ ᱥᱩᱥᱩᱢᱱᱟ ᱠᱟᱱᱰᱚ চোঙাকৃতি গঠন যা ভার্টিব্রাল কলামের স্পাইনাল ক্যানালে রয়েছে। এটি উদ্দীপনাকে দেহ প্রান্ত থেকে মস্তিষ্কে নিয়ে আসে। ᱩᱫᱽᱫᱤᱯᱚᱱᱟ ᱫᱮᱦᱚ ᱯᱨᱟᱱᱛᱚ ᱠᱷᱚᱱ, ᱫᱮᱦᱚ ᱯᱨᱟᱱᱛᱚ ᱠᱷᱚᱱ ᱢᱚᱥᱛᱤষ্কে নিয়ে আসে, আবার মস্তিষ্কের সাড়াকেও দেহ প্রান্তে পৌঁছে দেয়। ᱱᱚᱣᱟ ᱫᱚ ᱡᱚᱠᱷᱚᱱ ᱱᱤᱭᱩᱨᱚᱱ ᱨᱮᱱᱟᱜ ᱦᱟᱹᱴᱤᱧ ᱵᱚᱱ ᱯᱟᱲᱦᱟᱣᱟ, ᱛᱚᱠᱷᱚᱱ ᱟᱨᱚ ᱵᱤᱥᱮᱥ ᱠᱟᱛᱮ ᱵᱚᱱ ᱵᱩᱡᱷᱟᱹᱣ ᱫᱟᱲᱮᱭᱟᱜᱼᱟ᱾ ᱡᱟᱦᱟᱸ ᱫᱚ ᱢᱤᱫᱴᱟᱝ ᱫᱚ ᱢᱮᱱᱟᱜᱼᱟ ᱥᱮᱱᱥᱚᱨᱤ ᱱᱤᱭᱩᱨᱚᱱ ᱟᱨ ᱢᱤᱫᱴᱟᱝ ᱫᱚ ᱢᱮᱱᱟᱜᱼᱟ ᱢᱳᱴᱚᱨ ᱱᱤᱭᱩᱨᱚᱱ᱾ ᱛᱟᱦᱚᱞᱮ ᱥᱮᱱᱥᱚᱨᱤ ᱱᱤᱭᱩᱨᱚᱱ ᱟᱨ ᱢᱳᱴᱚᱨ ᱱᱤᱭᱩᱨᱚᱱ ᱫᱚ ᱢᱤᱫ ᱦᱚᱲ ᱫᱚᱭ ᱞᱟᱹᱭᱟᱭᱟ ᱟᱨ ᱢᱤᱫ ᱦᱚᱲ ᱫᱚ ᱚᱱᱟᱭ ᱠᱟᱹᱢᱤᱭᱟ, ᱦᱮᱸ ᱥᱮ? ᱚᱱᱟᱜᱮ ᱞᱟᱹᱭᱫᱟ, ᱢᱮᱱᱫᱟ, এটি উদ্দীপনাকে দেহ প্রান্ত থেকে, দেহ প্রান্ত থেকে মস্তিষ্কে নিয়ে আসে, মানে দেহ প্রান্ত থেকে মস্তিষ্কে নিয়ে আসে, ᱢᱟᱱᱮ ᱢᱮᱱ ᱫᱚ ᱡᱟᱦᱟᱸᱭᱮ ᱦᱚᱦᱚᱭᱮᱫᱟ, ᱦᱮᱸ ᱥᱮ? ᱡᱟᱦᱟᱸᱭᱮ ᱦᱚᱦᱚᱭᱮᱫᱟ, ᱛᱚᱠᱷᱚᱱ ᱩᱱᱤᱭ ᱟᱸᱡᱚᱢ ᱮᱫᱟ, ᱟᱸᱡᱚᱢ ᱠᱟᱛᱮ ᱟᱵᱟᱨ ᱛᱟᱭᱱᱚᱢ ᱛᱮ, ᱢᱟᱱᱮ ᱩᱱᱤ ᱥᱮᱫ ᱠᱚᱭᱚᱜ ᱨᱩᱣᱟᱹᱲ ᱮᱫᱟ, ᱥᱮᱭ ᱜᱚᱝ ᱮᱫᱟ᱾ মানে উদ্দীপনাকে দেহ প্রান্ত থেকে মস্তিষ্কে নিয়ে আসে, তারপরে আবার মস্তিষ্কের সাড়াকে দেহ প্রান্তে পৌঁছে দেয়। ᱛᱟᱨᱯᱚᱨᱮ ᱱᱚᱜᱼᱚᱭ ᱡᱮᱢᱚᱱ ᱛᱤᱨᱮ ᱡᱟᱦᱟᱱᱤᱡ ᱟᱵ ᱞᱮᱱᱠᱷᱟᱱᱮ, ᱦᱮᱸ ᱥᱮ, ᱛᱤᱡᱩ ᱛᱮᱱᱤᱡ, ᱛᱚᱠᱷᱚᱱ ᱡᱟᱦᱟᱸᱭ ᱛᱤᱨᱮ ᱚᱸᱰᱮ ᱫᱮᱡ ᱞᱮᱱᱠᱷᱟᱱ, ᱛᱚᱠᱷᱚᱱ ᱚᱱᱟ ᱵᱚᱦᱚᱜ ᱨᱮ ᱪᱟᱞᱟᱣ ᱮᱱ ᱜᱮ, ᱵᱚᱦᱚᱜ ᱨᱮ ᱪᱟᱞᱟᱣ ᱠᱟᱛᱮ ᱩᱱᱤ ᱫᱚ ᱠᱚᱴᱟ ᱪᱷᱟᱲᱟᱣ ᱠᱮᱫᱮ ᱜᱮ᱾ ᱱᱚᱜᱼᱚ ᱱᱤᱭᱟᱹ ᱜᱮ দেহ প্রান্ত থেকে মস্তিষ্কে নিয়ে আসে, আবার মস্তিষ্কের সাড়াকে দেহ প্রান্তে পৌঁছে দেয়। ᱛᱟᱨᱯᱚᱨᱮ ᱱᱚᱣᱟ ᱫᱚ ᱱᱤᱭᱩᱨᱚᱱ ᱨᱮ ᱟᱨᱚ ᱵᱷᱟᱜᱮ ᱴᱷᱤᱠ ᱵᱚᱱ ᱧᱟᱢᱟ ᱦᱟᱸᱜ, ᱡᱚᱠᱷᱚᱱ ᱱᱤᱭᱩᱨᱚᱱ ᱴᱷᱮᱱ ᱵᱚᱱ ᱪᱟᱞᱟᱜᱼᱟ᱾ ᱛᱟᱨᱯᱚᱨᱮ ᱯᱨᱚᱛᱤᱵᱚᱨᱛᱚ ᱠᱨᱤᱭᱟ᱾ প্রতিবর্ত ক্রিয়া ᱨᱮᱱᱟᱜ ᱠᱟᱹᱢᱤ ᱫᱚ ᱪᱮᱫ? যে এটা হলো কোনো আভ্যন্তরীণ বা অভ্যন্তরীণ বা বাহ্যিক উদ্দীপনার পরিবর্তে স্বতঃস্ফূর্ত অনৈচ্ছিক প্রতিক্রিয়া। স্বতঃস্ফূর্ত অনৈচ্ছিক প্রতিক্রিয়া। এই প্রতিবর্ত ক্রিয়ার ক্ষেত্রে মস্তিষ্ক অংশগ্রহণ করে না। প্রতিবর্ত ক্রিয়া মানে ᱦᱚᱴᱟᱛ ᱠᱚᱨᱮ ᱛᱟᱭᱱᱚᱢ ᱟᱢ ᱦᱚᱭᱛᱳ ᱡᱟᱦᱟᱱᱟᱜ ᱢᱤᱫᱴᱮᱱ ᱠᱟᱹᱢᱤ ᱠᱟᱱᱟ, ᱚᱱᱟ ᱢᱩᱦᱩᱨᱛᱚ ᱨᱮ ᱦᱚᱴᱟᱛ ᱠᱚᱨᱮ ᱛᱟᱭᱱᱚᱢ ᱥᱮᱫ ᱠᱷᱚᱱ ᱢᱤᱫ ᱦᱚᱲᱮ ᱪᱟᱞᱟᱣ ᱮᱱᱟ, ᱫᱚᱢᱮ ᱡᱳᱨᱮ ᱜᱳᱞ ᱜᱚᱫ ᱠᱮᱫᱟ ᱞᱩᱛᱩᱨ ᱯᱷᱮᱰ ᱨᱮ᱾ ᱟᱢ ᱫᱚ ᱦᱚᱭᱛᱳ ᱵᱟᱲᱟᱭ ᱜᱮ ᱚᱸᱰᱮ ᱫᱚ ᱵᱟᱢ ᱵᱟᱲᱟᱭᱟ, ᱛᱟᱦᱞᱮ ᱛᱚᱠᱷᱚᱱ ᱫᱚ ᱦᱚᱴᱟᱛ ᱠᱚᱨᱮᱢ ᱵᱚᱛᱚᱨ ᱜᱚᱫᱚᱜ ᱜᱮᱭᱟ᱾ ᱵᱚᱛᱚᱨ ᱠᱟᱱ ᱥᱮ ᱟᱢ ᱢᱤᱫ ᱫᱷᱟᱣ ᱫᱚᱢ ᱜᱳᱞ ᱜᱮᱭᱟ ᱦᱚᱴᱟᱛ ᱠᱚᱨᱮ᱾ ᱛᱟᱦᱞᱮ ᱱᱚᱜᱼᱚ ᱱᱤᱭᱟᱹ ᱫᱚ ᱦᱩᱭᱩᱜ ᱠᱟᱱᱟ ᱯᱨᱚᱛᱤᱵᱚᱨᱛᱚ ᱠᱨᱤᱭᱟ᱾ ᱡᱮ ᱦᱚᱭᱛᱳ ᱟᱢ ᱛᱟᱭᱱᱚᱢ ᱨᱮ ᱢᱤᱫᱴᱮᱱ ᱦᱚᱲ ᱫᱚ ᱯᱚᱴᱠᱟ ᱛᱮᱱᱟᱜ ᱠᱚ ᱪᱟᱯᱟᱫ ᱜᱚᱫ ᱠᱟᱫᱟ, ᱦᱚᱴᱟᱛ ᱠᱚᱨᱮ ᱰᱳᱭ ᱜᱚᱫᱟ ᱫᱚ ᱥᱟᱰᱮᱭᱮᱱᱟ, ᱛᱚᱠᱷᱚᱱ ᱫᱚ ᱦᱚᱴᱟᱛ ᱠᱚᱨᱮᱢ ᱜᱳᱞ ᱜᱚᱫ ᱞᱮᱱᱜᱮ, ᱪᱮᱸᱪᱟᱣ ᱜᱚᱫ ᱜᱮᱭᱟᱢ᱾ ᱱᱚᱜᱼᱚ ᱱᱤᱭᱟᱹ ᱫᱚ ᱦᱩᱭᱩᱜ ᱠᱟᱱᱟ ᱯᱨᱚᱛᱤᱵᱚᱨᱛᱚ ᱠᱨᱤᱭᱟ᱾ ᱱᱚᱣᱟ ᱫᱚ ᱚᱠᱟᱨᱮ? ᱥᱩᱥᱩᱢᱱᱟ ᱠᱟᱱᱰᱚ ᱥᱟᱶᱛᱮ ᱱᱚᱣᱟ ᱫᱚ ᱡᱚᱯᱲᱟᱣ ᱢᱮᱱᱟᱜᱼᱟ᱾ এই প্রতিবর্ত ক্রিয়ার ক্ষেত্রে মস্তিষ্ক, ᱱᱚᱰᱮ ᱫᱚ ᱢᱚᱥᱛᱤᱥᱠᱚ ᱫᱚ ᱵᱟᱭ ᱚᱝᱥᱚᱜᱨᱚᱦᱚᱱᱟᱭ, ᱱᱚᱣᱟ ᱫᱚ ᱦᱚᱴᱟᱛ ᱠᱚᱨᱮ, ᱱᱚᱣᱟ ᱫᱚ ᱦᱚᱴᱟᱛ ᱠᱚᱨᱮ ᱡᱟᱦᱟᱸ ᱨᱤᱭᱮᱠᱥᱚᱱ ᱮᱢ ᱩᱫᱩᱜᱟ, ᱚᱱᱟ ᱫᱚ ᱦᱩᱭᱩᱜ ᱠᱟᱱᱟ ᱯᱨᱚᱛᱤᱵᱚᱨᱛᱚ ᱠᱨᱤᱭᱟ᱾ ᱵᱩᱡᱽ ᱧᱟᱢ ᱠᱮᱫᱟ ᱯᱮ ᱱᱚᱰᱮ ᱫᱷᱟᱹᱵᱤᱡ? ᱦᱮᱸ ᱜᱚᱝᱠᱮ᱾ ᱟᱨ ᱡᱟᱦᱟᱱᱟᱜ ᱱᱚᱰᱮ ᱠᱷᱚᱱ ᱡᱟᱦᱟᱸᱭ ᱠᱳᱱᱳ ᱰᱟᱣᱩᱴ ᱢᱮᱱᱟᱜ ᱠᱷᱟᱱ ᱞᱟᱹᱭ ᱛᱟᱵᱚᱱ ᱯᱮ᱾ ᱱᱤᱛᱚᱜ ᱵᱚᱱ ᱧᱮᱞᱟ ᱯᱨᱟᱱᱛᱤᱭᱚ ᱥᱱᱟᱭᱩᱛᱚᱱᱛᱨᱚ᱾ ᱧᱮᱞ ᱠᱮᱫᱟ ᱵᱚᱱ ᱠᱮᱱᱫᱨᱤᱭᱚ ᱥᱱᱟᱭᱩᱛᱚᱱᱛᱨᱚ ᱫᱚ, ᱱᱤᱛ ᱫᱚ ᱯᱨᱟᱱᱛᱤᱭᱚ ᱥᱱᱟᱭᱩᱛᱚᱱᱛᱨᱚ᱾ প্রান্তীয় স্নায়ুতন্ত্র করুটি স্নায়ু ও সুষুম্না স্নায়ু দ্বারা গঠিত ও তৈরি হয়। তাহলে প্রান্তীয় স্নায়ুতন্ত্র করুটি স্নায়ু ও সুষুম্না স্নায়ু দ্বারা গঠিত হয় সে তৈরি হয়। মোট 12 জোড়া করুটি স্নায়ু রয়েছে, যা ব্রেন স্টেম থেকে উৎপন্ন হয়। ᱵᱨᱮᱱ ᱥᱴᱮᱢ ᱠᱷᱚᱱ ᱩᱛᱯᱚᱱᱱᱚᱜᱼᱟ ᱠᱚᱨᱳᱴᱤ ᱥᱱᱟᱭᱩ ᱫᱚ, ᱚᱱᱟ ᱫᱚ 12 ᱡᱳᱲᱟ᱾ আর এছাড়াও 31 জোড়া সুষুম্না স্নায়ু রয়েছে, 31 জোড়া সুষুম্না স্নায়ু রয়েছে, যা সুষুম্না কাণ্ডের বিভিন্ন অঞ্চল থেকে উৎপন্ন হয়। ᱛᱟᱦᱞᱮ ᱠᱚᱥᱪᱮᱱ ᱨᱮ ᱦᱮᱡ ᱫᱟᱲᱮᱭᱟᱜᱼᱟ, ᱢᱟᱱᱚᱵ ᱫᱮᱦ ᱠᱚᱨᱳᱴᱤ ᱥᱱᱟᱭᱩ ᱛᱤᱱᱟᱹᱜ ᱢᱮᱱᱟᱜᱼᱟ, ᱥᱮ ᱠᱚᱨᱳᱴᱤ ᱥᱱᱟᱭᱩ ᱫᱚ ᱛᱤᱱᱟᱹᱜ ᱢᱮᱱᱟᱜᱼᱟ? ᱛᱟᱦᱚᱞᱮ ᱛᱤᱱᱟᱹᱜ ᱦᱩᱭᱩᱜᱼᱟ ᱠᱚᱨᱳᱴᱤ ᱥᱱᱟᱭᱩ? 12 ᱡᱳᱲᱟ᱾ ᱠᱚᱨᱳᱴᱤ ᱥᱱᱟᱭᱩ ᱫᱚ ᱦᱩᱭᱩᱜᱼᱟ 12 ᱡᱳᱲᱟ᱾ ᱟᱨ ᱥᱩᱥᱩᱢᱱᱟ ᱥᱱᱟᱭᱩ? 31 ᱡᱳᱲᱟ᱾ 31 ᱡᱳᱲᱟ᱾ ᱦᱮᱸ, ᱥᱩᱥᱩᱢᱱᱟ ᱥᱱᱟᱭᱩ ᱫᱚ 31 ᱡᱳᱲᱟ᱾ ᱟᱨ ᱱᱚᱣᱟ ᱱᱟᱥᱮᱱᱟᱜ ᱠᱷᱮᱭᱟᱞ ᱠᱟᱛᱮ ᱯᱮ ᱫᱚᱦᱚᱭᱟ, ᱦᱚᱭᱛᱚ ᱢᱮᱱᱟᱜᱼᱟ ᱠᱚᱨᱳᱴᱤ ᱥᱱᱟᱭᱩ মানবদেহের 15টি স্নায়ুর সংখ্যা হলো, ᱛᱟᱨᱯᱚᱨᱮ ᱚᱯᱥᱮᱱ ᱮ ᱨᱮ ᱛᱟᱦᱮᱱᱟ 12ᱴᱤ, ᱦᱮᱸ, 12ᱴᱤ ᱛᱟᱦᱮᱱᱟ᱾ ᱚᱯᱥᱮᱱ ᱵᱤ ᱨᱮ ᱛᱟᱦᱮᱱᱟ 12 ᱡᱳᱲᱟ, ᱚᱯᱥᱮᱱ ᱥᱤ ᱨᱮ ᱛᱟᱦᱮᱱᱟ 24ᱴᱤ, ᱚᱯᱥᱮᱱ ᱰᱤ ᱨᱮ ᱛᱟᱦᱮᱱᱟ ᱵᱤ ᱳ ᱥᱤ ᱩᱵᱷᱚᱭ, ᱦᱮᱸ ᱥᱮ? ᱛᱟᱦᱞᱮ 12ᱴᱤ ᱡᱚᱠᱷᱚᱱ ᱵᱚᱱ ᱧᱮᱞᱟ, ᱟᱵᱚ ᱦᱚᱭᱛᱳ ᱛᱚᱠᱷᱚᱱ ᱫᱚ ᱚᱱᱟ ᱯᱚᱨᱤᱠᱠᱷᱟ ᱦᱚᱞ ᱨᱮ ᱚᱱᱟ ᱠᱚ ᱵᱟᱝ ᱦᱤᱡᱩᱜᱼᱟ, 12 ᱧᱮᱞ ᱞᱮᱠᱷᱟᱱ ᱜᱮ ᱵᱟᱥ, 12 ᱡᱳᱲᱟ ᱜᱮ ᱡᱟᱹᱱᱤᱡ᱾ ᱦᱳᱭ, ᱚᱱᱟ ᱫᱚ ᱱᱟᱥᱮᱭᱟᱜ ᱠᱷᱮᱭᱟᱞ ᱠᱟᱛᱮ ᱯᱮ ᱧᱮᱞᱟ, ᱦᱮᱸ, ᱠᱷᱮᱭᱟᱞ ᱠᱟᱛᱮ ᱯᱮ ᱫᱚᱦᱚᱭᱟ᱾ ᱠᱚᱥᱪᱮᱱ ᱨᱮ ᱱᱮᱛᱟᱨ ᱫᱚ ᱱᱚᱜᱼᱚᱭ ᱱᱚᱝᱠᱟ ᱠᱚ ᱮᱢᱟᱜ ᱠᱟᱱᱟ ᱡᱮ ᱯᱚᱨᱤᱠᱠᱷᱟ ᱦᱚᱞ ᱨᱮᱫᱚ ᱢᱟᱱᱮ ᱡᱟᱦᱟᱸ ᱛᱤᱱᱟᱹᱜ ᱠᱚᱥᱪᱮᱱ ᱥᱚᱡᱟ ᱛᱟᱦᱮᱱ ᱨᱮᱦᱚᱸ ᱚᱸᱰᱮ ᱫᱚ ᱵᱟᱝ ᱜᱮᱵᱚᱱ ᱫᱟᱲᱮᱭᱟᱜᱼᱟ᱾ ᱪᱮᱫᱟᱜ? ᱚᱸᱰᱮ ᱫᱚ ᱵᱚᱦᱚᱜ ᱵᱟᱭ ᱠᱟᱹᱢᱤᱭᱟ, ᱚᱸᱰᱮ ᱫᱚ ᱡᱚᱛᱚ ᱦᱚᱲ ᱜᱮ ᱢᱤᱫᱴᱮᱱ ᱴᱮᱱᱥᱮᱱ ᱨᱮᱠᱚ ᱛᱟᱦᱮᱱᱟ, ᱦᱮᱸ ᱥᱮ? ᱠᱤᱱᱛᱩ ᱚᱱᱟ ᱠᱚᱥᱪᱮᱱ ᱜᱮ ᱡᱩᱫᱤ ᱯᱚᱨᱤᱠᱠᱷᱟ ᱯᱚᱨᱮᱢ ᱧᱮᱞᱟ, ᱱᱩᱱᱟᱹᱜ ᱥᱚᱡᱟ ᱠᱚᱥᱪᱮᱱ, ᱱᱚᱣᱟ ᱫᱚ ᱡᱚᱛᱚ ᱦᱚᱲ ᱜᱮᱠᱚ ᱫᱟᱲᱮᱭᱟᱜᱼᱟ, ᱥᱮ ᱤᱧ ᱦᱚᱧ ᱫᱟᱲᱮᱭᱟᱜᱼᱟ᱾ ᱠᱤᱱᱛᱩ ᱯᱚᱨᱤᱠᱠᱷᱟ ᱦᱚᱞ ᱨᱮᱫᱚ ᱚᱱᱟ ᱠᱚᱥᱪᱮᱱ ᱫᱚ ᱩᱱᱟᱹᱜ ᱫᱚ ᱵᱟᱝ ᱥᱚᱡᱟᱣᱟ, ᱡᱟᱦᱟᱸ ᱛᱤᱱᱟᱹᱜ ᱥᱚᱡᱟ ᱛᱟᱦᱮᱱ ᱨᱮᱦᱚᱸ᱾ ᱠᱤᱪᱷᱩᱴᱟ ᱨᱮ ᱯᱚᱨᱤᱠᱠᱷᱟ ᱦᱚᱞ ᱨᱮᱫᱚ ᱠᱚᱴᱷᱤᱱᱚᱜᱼᱟ, ᱢᱟᱱᱮ ᱵᱟᱲᱟᱭ ᱡᱤᱱᱤᱥ ᱦᱚᱸ ᱵᱷᱩᱞ ᱦᱚᱴᱚ ᱠᱟᱜᱼᱟ᱾ ᱛᱟᱦᱞᱮ ᱱᱚᱜᱼᱚ ᱱᱤᱭᱟᱹ ᱠᱚᱫᱚ 12 ᱡᱳᱲᱟ ᱥᱮ 12ᱴᱤ, ᱱᱚᱜᱼᱚ ᱱᱤᱭᱟᱹ ᱠᱚᱫᱚ ᱠᱷᱮᱭᱟᱞ ᱫᱚᱦᱚᱭ ᱯᱮ᱾ 15ᱴᱤ ᱥᱱᱟᱭᱩ 12 ᱡᱳᱲᱟ ᱟᱨ ᱥᱩᱥᱩᱱᱤᱭᱟᱹ ᱥᱱᱟᱭᱩ 31 ᱡᱳᱲᱟ᱾ ᱱᱚᱣᱟ ᱠᱚᱱᱯᱷᱤᱭᱩᱡᱽ ᱨᱮᱵᱚᱱ ᱯᱟᱲᱟᱜᱼᱟ, ᱚᱠᱟᱴᱟᱜ ᱫᱚ 12 ᱡᱳᱲᱟ, ᱚᱠᱟᱴᱟᱜ ᱫᱚ 31 ᱡᱳᱲᱟ᱾ ᱦᱮᱸ, ᱦᱳᱭ, ᱚᱱᱟ ᱱᱟᱥᱮ ᱠᱚ ᱤᱭᱟᱹ᱾ 15ᱴᱤ ᱟᱨ 12ᱴᱤ᱾ 15 ᱟᱨ 12᱾ ᱦᱮᱸ, 15 ᱟᱨ 12 ᱱᱚᱝᱠᱟ ᱠᱟᱛᱮ ᱯᱮ ᱫᱤᱥᱟᱹ ᱫᱚᱦᱚ ᱫᱟᱲᱮᱭᱟᱜᱼᱟ᱾ ᱟᱨ ᱥᱩᱥᱩᱱᱤᱭᱟᱹ ᱫᱚ 31 ᱡᱳᱲᱟ᱾ তাহলে সব সুষুম্না স্নায়ুগুলো হলো মিশ্র স্নায়ু। সব সুষুম্না স্নায়ুগুলো হলো মিশ্র স্নায়ু। ᱡᱚᱛᱚ ᱥᱩᱥᱩᱱᱟ ᱥᱱᱟᱭᱩ ᱜᱮ ᱦᱩᱭᱩᱜ ᱠᱟᱱᱟ ᱢᱤᱥᱨᱚ ᱥᱱᱟᱭᱩ, ᱡᱟᱦᱟᱸ ᱫᱚ ᱦᱩᱭᱩᱜ ᱠᱟᱱᱟ ᱥᱟᱨᱵᱷᱟᱭᱠᱟᱞ ᱥᱱᱟᱭᱩ ᱢᱮᱱᱟᱜᱼᱟ, ᱛᱟᱨᱯᱚᱨᱮ ᱢᱮᱱᱟᱜᱼᱟ ᱛᱷᱚᱨᱟᱥᱤᱠ ᱥᱱᱟᱭᱩ, ᱛᱟᱨᱯᱚᱨᱮ ᱢᱮᱱᱟᱜᱼᱟ ᱞᱟᱢᱵᱟᱨ ᱥᱱᱟᱭᱩ, ᱛᱟᱨᱯᱚᱨᱮ ᱢᱮᱱᱟᱜᱼᱟ ᱥᱟᱠᱨᱟᱞ ᱥᱱᱟᱭᱩ, ᱛᱟᱨᱯᱚᱨᱮ ᱢᱮᱱᱟᱜᱼᱟ ᱠᱚᱠᱥᱤᱭᱟᱞ ᱥᱱᱟᱭᱩ᱾ ᱱᱚᱣᱟ ᱠᱚᱫᱚ ᱦᱩᱭᱩᱜ ᱠᱟᱱᱟ ᱡᱚᱛᱚ ᱥᱩᱥᱩᱱᱟ ᱥᱱᱟᱭᱩ᱾ ᱛᱟᱦᱞᱮ ᱥᱩᱥᱩᱱᱟ ᱥᱱᱟᱭᱩ ᱴᱳᱴᱟᱞ ᱫᱚ ᱦᱩᱭᱩᱜ ᱠᱟᱱᱟ 31 ᱡᱳᱲᱟ᱾ ᱱᱚᱰᱮ ᱢᱮᱱᱟᱜᱼᱟ ᱥᱟᱨᱵᱷᱟᱭᱠᱟᱞ ᱥᱱᱟᱭᱩ᱾ ᱥᱟᱨᱵᱷᱟᱭᱠᱟᱞ ᱨᱮᱱᱟᱜ ᱚᱱᱟ ᱫᱚ ᱥᱚᱝᱠᱷᱟ ᱫᱚ ᱢᱮᱱᱟᱜᱼᱟ ᱟᱴ ᱡᱳᱲᱟ᱾ ᱟᱨ ᱯᱷᱚᱨᱟᱥᱤ ᱥᱱᱟᱭᱩ ᱫᱚ ᱢᱮᱱᱟᱜᱼᱟ 12 ᱡᱳᱲᱟ᱾ ᱟᱨ ᱞᱟᱢᱵᱟ ᱥᱱᱟᱭᱩ ᱫᱚ ᱡᱳᱲᱟ᱾ ᱟᱨ ᱫᱚ ᱯᱮ ᱡᱳᱲᱟ᱾ ᱫᱤᱥᱟᱹ ᱫᱚᱦᱚᱭᱟ᱾ ᱠᱚᱥᱪᱮᱱ ᱨᱮ ᱦᱮᱡ ᱫᱟᱲᱮᱭᱟᱜᱼᱟ, ᱥᱟᱨᱵᱷᱟᱭᱠᱟᱞ ᱥᱱᱟᱭᱩ ᱥᱚᱝᱠᱷᱟ ᱠᱚᱛᱚ ᱡᱳᱲᱟ? ᱚᱱᱟ ᱫᱚ ᱦᱩᱭᱩᱜᱼᱟ ᱟᱴ ᱡᱳᱲᱟ᱾ ᱛᱷᱚᱨᱟᱥᱤᱠ ᱥᱱᱟᱭᱩ ᱥᱚᱝᱠᱷᱟ ᱠᱚᱛᱚ ᱡᱳᱲᱟ? 12 ᱡᱳᱲᱟ᱾ ᱞᱟᱢᱵᱟᱨ ᱥᱱᱟᱭᱩ ᱥᱚᱝᱠᱷᱟ ᱠᱚᱛᱚ ᱡᱳᱲᱟ? ᱯᱟᱸᱪ ᱡᱳᱲᱟ᱾ ᱱᱚᱜᱼᱚ ᱱᱚᱝᱠᱟ ᱛᱮ ᱱᱚᱣᱟ ᱠᱚᱫᱚ ᱵᱚᱱ ᱫᱤᱥᱟᱹ ᱫᱚᱦᱚᱭ ᱢᱟ᱾ ᱛᱟᱨᱯᱚᱨᱮ ᱢᱮᱱᱟᱜᱼᱟ স্বয়ংক্রিয় স্নায়ুতন্ত্র। এই ধরনের স্নায়ুগুলি গ্রন্থি, অনৈচ্ছিক পেশি, হৃৎপেশি ইত্যাদিতে সাড়া পৌঁছে দেয়। এই ধরনের স্নায়ুগুলো গ্রন্থি, অনৈচ্ছিক পেশি, হৃৎপেশি ইত্যাদিগুলোকে সাড়া পৌঁছে দেয়। এই স্নায়ুতন্ত্র দুই প্রকারের, যথা ᱢᱤᱫᱴᱮᱱ ᱫᱚ ᱢᱮᱱᱟᱜᱼᱟ ᱥᱤᱢᱯᱮᱛᱷᱤᱠ ᱥᱱᱟᱭᱩᱛᱚᱱᱛᱨᱚ ᱟᱨ ᱢᱤᱫᱴᱮᱱ ᱫᱚ ᱢᱮᱱᱟᱜᱼᱟ ᱯᱮᱨᱟᱥᱤᱢᱯᱮᱛᱷᱤᱠ ᱛᱚᱱᱛᱨᱚ᱾ ᱢᱟᱱᱮ ᱯᱮᱨᱟᱥᱤᱢᱯᱮᱛᱷᱤᱠ, ᱱᱚᱣᱟ ᱱᱚᱰᱮ ᱫᱚ ᱥᱚᱭᱚᱝᱠᱨᱤᱭᱚ ᱥᱱᱟᱭᱩᱛᱚᱱᱛᱨᱚ ᱢᱟᱱᱮ ᱫᱚ ᱦᱩᱭᱩᱜ ᱠᱟᱱᱟ ᱪᱮᱫ? Automatic nervous system. Automatic ᱢᱟᱱᱮ ᱱᱚᱣᱟ ᱫᱚ ᱚᱴᱳᱢᱮᱴᱤᱠ ᱜᱮ, ᱱᱚᱣᱟ ᱫᱚ ᱠᱳᱱᱳ ᱤᱪᱪᱷᱟᱹ ᱫᱚ ᱵᱟᱝ ᱞᱟᱜᱟᱜᱼᱟ, ᱚᱴᱳᱢᱮᱴᱤᱠ᱾ ᱡᱮᱢᱚᱱ ᱱᱚᱣᱟ ᱫᱚ ᱪᱮᱫ? ᱟᱵᱚ ᱱᱚᱜᱼᱚᱭ ᱡᱮᱵᱚᱱ ᱥᱟᱦᱮᱫ ᱫᱟ, ᱦᱮᱸ ᱥᱮ? ᱱᱚᱣᱟ ᱫᱚ ᱤᱪᱪᱷᱟᱹ ᱠᱟᱛᱮ ᱟᱵᱚ ᱵᱚᱱ ᱦᱤᱲᱤᱧᱟ ᱥᱮ ᱪᱮᱫ? ᱱᱤᱥᱪᱚᱭ ᱵᱟᱵᱚᱱ ᱦᱤᱲᱤᱧᱟ᱾ ᱱᱚᱣᱟ ᱫᱚ ᱛᱟᱦᱞᱮ ᱚᱴᱳᱢᱮᱴᱤᱠ ᱱᱚᱣᱟ ᱫᱚ ᱦᱩᱭᱩᱜ ᱠᱟᱱᱟ᱾ ᱛᱟᱦᱞᱮ ᱱᱚᱣᱟ ᱠᱚᱫᱚ ᱦᱩᱭᱩᱜ ᱠᱟᱱᱟ ᱚᱴᱳᱢᱮᱴᱤᱠ ᱱᱟᱨᱵᱷᱟᱥ ᱥᱤᱥᱴᱮᱢ᱾ ᱛᱟᱨᱯᱚᱨᱮ ᱥᱮ ᱡᱚᱢ ᱡᱚᱢ ᱛᱮᱢ ᱦᱤᱲᱤᱧ ᱠᱮᱫᱟ, ᱥᱮ ᱥᱟᱨᱟᱫᱤᱱ ᱡᱚᱢ ᱜᱮᱢ ᱦᱤᱲᱤᱧ ᱟᱠᱟᱫᱟ, ᱱᱚᱝᱠᱟ ᱛᱚ ᱵᱟᱝ ᱦᱩᱭ ᱫᱟᱲᱮᱭᱟᱜᱼᱟ᱾ ᱱᱚᱣᱟ ᱫᱚ ᱚᱴᱳᱢᱮᱴᱤᱠ ᱦᱩᱭᱩᱜ, ᱨᱮᱸᱜᱮᱡ ᱢᱮᱭᱟ ᱡᱚᱢ, ᱦᱮᱸ ᱥᱮ᱾ ᱱᱚᱜᱼᱚ ᱱᱤᱭᱟᱹ ᱫᱚ ᱦᱩᱭᱩᱜ ᱠᱟᱱᱟ ᱥᱚᱭᱚᱝᱠᱨᱤᱭᱚ ᱥᱱᱟᱭᱩᱛᱚᱱᱛᱨᱚ᱾ ᱢᱤᱫᱴᱮᱱ ᱫᱚ ᱦᱩᱭᱩᱜ ᱠᱟᱱᱟ ᱥᱤᱢᱯᱮᱛᱷᱤᱠ ᱥᱱᱟᱭᱩᱛᱚᱱᱛᱨᱚ ᱟᱨ ᱢᱤᱫᱴᱮᱱ ᱫᱚ ᱯᱮᱨᱟᱥᱤᱢᱯᱮᱛᱷᱤᱠ ᱥᱱᱟᱭᱩᱛᱚᱱᱛᱨᱚ᱾ ᱥᱤᱢᱯᱮᱛᱷᱤᱠ ᱥᱱᱟᱭᱩᱛᱚᱱᱛᱨᱚ ᱦᱨᱤᱫ ᱥᱯᱚᱱᱫᱚᱱ ᱵᱟᱲᱟᱭ, ᱚᱱᱭᱚᱫᱤᱠᱮ ᱯᱮᱨᱟᱥᱤᱢᱯᱮᱛᱷᱮᱴᱤᱠ ᱥᱱᱟᱭᱩᱛᱚᱱᱛᱨᱚ ᱦᱨᱤᱫ ᱥᱯᱚᱱᱫᱚᱱ ᱠᱚᱢᱟᱭ᱾ ᱳᱠᱮ, ᱛᱟᱨᱯᱚᱨᱮ ᱟᱵᱚ ᱥᱱᱟᱭᱩᱛᱚᱱᱛᱨᱮᱨ ᱜঠনগত কার্যগত এককের নাম কি? ᱞᱟᱹᱭ ᱯᱮᱥᱮ᱾ স্নায়ুতন্ত্রের গঠনগত কার্যগত এককের নাম কি? নিউরন। ᱱᱚᱣᱟ ᱫᱚ ᱦᱩᱭᱩᱜ ᱠᱟᱱᱟ ᱢᱤᱫᱴᱮᱱ ᱱᱤᱭᱩᱨᱚᱱ ᱨᱮᱱᱟᱜ ᱪᱷᱚᱵᱤ᱾ ᱱᱤᱭᱩᱨᱚᱱ, ᱛᱟᱦᱚᱞᱮ ᱱᱚᱜᱼᱚᱭ ᱰᱮᱱᱰᱨᱟᱭᱤᱴ ᱫᱚ ᱚᱠᱟ ᱠᱟᱱᱟ? ᱰᱮᱱᱰᱨᱟᱭᱤᱴ ᱫᱚ ᱱᱚᱜᱼᱚᱭ ᱡᱟᱦᱟᱸ ᱫᱚ ᱥᱟᱠᱷᱟ ᱯᱨᱚᱥᱟᱠᱷᱟ ᱡᱩᱠᱛᱚ ᱢᱮᱱᱟᱜᱼᱟ, ᱡᱟᱦᱟᱸ ᱫᱚ ᱥᱟᱠᱷᱟ ᱯᱨᱚᱥᱟᱠᱷᱟ ᱞᱮᱠᱟ ᱥᱮ ᱮᱵᱲᱳ ᱠᱷᱮᱵᱲᱳ ᱧᱚᱜ ᱮᱠᱫᱚᱢ ᱪᱮᱛᱟᱱ ᱩᱛᱟᱹᱨ ᱨᱮ, ᱱᱚᱜᱼᱚ ᱱᱤᱭᱟᱹ ᱫᱚ ᱦᱩᱭᱩᱜ ᱠᱟᱱᱟ ᱰᱮᱱᱰᱨᱟᱭᱤᱴ᱾ ᱟᱨ ᱰᱮᱱᱰᱨᱚᱱ ᱫᱚ ᱚᱠᱟ ᱠᱟᱱᱟ? ᱰᱮᱱᱰᱨᱟᱭᱤᱴ ᱫᱚ ᱱᱚᱜᱼᱚ ᱱᱤᱭᱟᱹ ᱢᱟᱡᱷᱟᱢᱟᱡᱷᱤ ᱚᱝᱥᱚ ᱰᱮᱱᱰᱨᱟᱭᱤᱴ ᱨᱮᱱᱟᱜ᱾ ᱟᱨ ᱱᱚᱣᱟ ᱱᱤᱭᱟᱹ ᱯᱩᱨᱟᱹᱴᱟ ᱚᱝᱥᱚ ᱫᱚ ᱦᱩᱭᱩᱜ ᱠᱟᱱᱟ, ᱱᱚᱣᱟ ᱫᱚ ᱠᱳᱥ ᱫᱮᱦᱚ, ᱦᱮᱸ, ᱱᱚᱜᱼᱚᱭ ᱠᱳᱥ ᱫᱮᱦᱚ, ᱯᱩᱨᱟᱹᱴᱟ ᱚᱝᱥᱚ ᱫᱚ ᱱᱚᱣᱟ ᱫᱚ ᱠᱳᱥ ᱫᱮᱦᱚ᱾ ᱛᱟᱨᱯᱚᱨᱮ ᱱᱚᱜᱼᱚᱭ ᱜᱳᱞ ᱜᱮ ᱱᱚᱣᱟ ᱫᱚ ᱱᱤᱭᱩᱠᱞᱤᱭᱟᱥ᱾ ᱛᱟᱦᱚᱞᱮ ᱱᱚᱣᱟ ᱠᱳᱥ ᱫᱮᱦᱚ ᱥᱟᱶᱛᱮ ᱱᱚᱣᱟ ᱰᱮᱱᱰᱨᱟᱭᱤᱴ ᱨᱮᱱᱟᱜ ᱡᱟᱦᱟᱸ ᱢᱤᱞᱚᱱ ᱢᱮᱱᱟᱜᱼᱟ ᱱᱚᱣᱟ ᱛᱟᱞᱟᱨᱮ, ᱱᱚᱣᱟ ᱱᱤᱭᱟᱹ ᱫᱚ ᱦᱩᱭᱩᱜ ᱠᱟᱱᱟ ᱰᱮᱱᱰᱨᱚᱱ᱾ ᱛᱟᱨᱯᱚᱨᱮ ᱢᱮᱱᱟᱜᱼᱟ ᱱᱚᱰᱮ ᱠᱷᱚᱱ ᱫᱷᱟᱹᱵᱤᱡ, ᱡᱟᱦᱟᱸ ᱫᱚ ᱱᱚᱜᱼᱚᱭ ᱵᱞᱩ ᱠᱟᱞᱟᱨ ᱢᱮᱱᱟᱜᱼᱟ, ᱦᱟᱞᱠᱟ ᱵᱞᱩ, ᱱᱚᱣᱟ ᱫᱚ ᱦᱩᱭᱩᱜ ᱠᱟᱱᱟ ᱮᱠᱥᱚᱱ᱾ ᱟᱨ ᱱᱚᱜᱼᱚᱭ ᱢᱩᱪᱟᱹᱫ ᱫᱚ ᱱᱚᱣᱟ ᱫᱚ ᱮᱠᱥᱚᱱ ᱯᱨᱟᱱᱛᱚ᱾ ᱟᱨ ᱱᱚᱜᱼᱚᱭ ᱛᱟᱞᱟᱨᱮ ᱡᱚᱭᱮᱱ, ᱱᱚᱣᱟ ᱫᱚ ᱨᱮᱱᱵᱷᱤᱭᱟᱨ ᱯᱚᱨᱵᱚ ᱠᱟᱱᱟ, ᱦᱮᱸ᱾ ᱛᱟᱨᱯᱚᱨᱮ ᱱᱚᱜᱼᱚ ᱱᱤᱭᱟᱹ ᱠᱚ, ᱛᱟᱨᱯᱚᱨᱮ ᱦᱟᱱᱟ ᱪᱷᱚᱵᱤ ᱵᱚᱱ ᱧᱮᱞ ᱞᱮᱜᱮ ᱟᱨᱚ ᱵᱩᱡᱽ ᱧᱟᱢ ᱫᱟᱲᱮᱭᱟᱜᱼᱟ᱾ ᱱᱚᱰᱮ ᱱᱤᱭᱩᱨᱚᱱ ᱢᱮᱱᱟᱜᱼᱟ᱾ কোষ দেহ ও সমস্ত প্রকার প্রবর্ধক নিয়ে, কোষ দেহ ও সমস্ত প্রকার প্রবর্ধক নিয়ে গঠিত স্নায়ুতন্ত্রের গঠনগত কার্যগত একককে নিউরন বলে। তাহলে স্নায়ুতন্ত্রের গঠনগত নিউরন। নিউরনের দুটি অংশ হলো কোষ দেহ, কোষ দেহ, ᱢᱤᱫᱴᱮᱱ ᱫᱚ ᱯᱨᱚᱵᱚᱨᱫᱷᱚᱠ᱾ ᱠᱳᱥ ᱨᱮᱫᱚ ᱠᱳᱥ ᱫᱮᱦᱚ ᱠᱟᱱᱟ᱾ ᱦᱩᱭᱩᱜ ᱠᱟᱱᱟ ᱱᱚᱣᱟ᱾ ᱞᱟᱛᱟᱨ ᱨᱮ ᱱᱟᱥᱮᱱᱟᱜ ᱵᱚᱱ ᱯᱟᱲᱦᱟᱣ ᱞᱮᱜᱮ᱾ ᱵᱟᱨᱭᱟ ᱯᱨᱚᱵᱚᱨᱫᱷᱚᱠ, ᱠᱳᱥ ᱫᱮᱦᱚ ᱯᱨᱚᱵᱚᱨᱫᱷᱚᱠ ᱱᱤᱭᱮ ᱱᱚᱣᱟ ᱱᱤᱭᱩᱨᱚᱱ ᱫᱚ ᱜᱚᱴᱷᱤᱛᱚᱜᱼᱟ᱾ ᱛᱟᱦᱞᱮ ᱠᱳᱥ ᱫᱮᱦᱚ ᱫᱚ ᱪᱮᱫ ᱠᱟᱱᱟ? এটি একক প্রোতা বেষ্টিত, এটি একক বেষ্টিত। ᱠᱚ ᱢᱮᱛᱟᱜ ᱠᱟᱱᱟ ᱱᱤᱭᱩᱨᱟᱭᱤᱴ᱾ ᱱᱚᱣᱟ ᱫᱚ ᱢᱤᱫ ᱥᱟᱶ ᱛᱮᱠᱚ ᱢᱮᱛᱟᱜ ᱠᱟᱱᱟ ᱱᱤᱭᱩᱨᱟᱭᱤᱴ᱾ ᱟᱨ ᱱᱟᱥᱮᱱᱟᱜ ᱢᱤᱫᱴᱮᱱ ᱱᱳᱴᱥ ᱫᱚᱦᱚ ᱠᱟᱜ ᱯᱮ, ᱱᱳᱴᱥ ᱫᱚᱦᱚ ᱠᱟᱜ ᱯᱮ ᱡᱮ দুটি নিউরনের সংযোগস্থলকে সাইন্যাপস বলে। সাইন্যাপস, হ্যাঁ। ᱚᱞ ᱫᱚᱦᱚ ᱠᱟᱜ ᱯᱮ᱾ ᱦᱩᱭ ᱠᱟᱱᱟ ᱜᱚᱝᱠᱮ᱾ ᱦᱳᱭ᱾ ᱛᱟᱯᱚᱨᱮ ᱮᱠᱥᱚᱱ, ᱮᱠᱥᱚᱱ ᱨᱮᱫᱚ ᱱᱚᱰᱮ ᱩᱱᱟᱹᱜ ᱜᱟᱱ ᱫᱚ ᱵᱟᱹᱧ ᱚᱞ ᱠᱟᱫᱟ ᱦᱟᱸᱜ᱾ ᱮᱠᱥᱚᱱ ᱫᱚ ᱱᱤᱛᱚᱜ ᱞᱟᱹᱭ ᱟᱯᱮ ᱠᱟᱱᱟ, এটি নিউরনের দীর্ঘ চেষ্টীয় প্রবর্ধক, ᱱᱚᱣᱟ ᱫᱚ ᱫᱤᱨᱜᱷᱚ ᱜᱮᱭᱟ᱾ ᱱᱚᱜᱼᱚᱭ ᱱᱚᱰᱮ ᱵᱚᱱ ᱧᱮᱞ ᱧᱟᱢ ᱫᱟᱲᱮᱭᱟᱜ ᱠᱟᱱᱟ ᱪᱷᱚᱵᱤ ᱨᱮ, ᱦᱮᱸ ᱥᱮ? ᱱᱚᱰᱮ ᱠᱷᱚᱱ ᱱᱚᱰᱮ ᱫᱷᱟᱹᱵᱤᱡ ᱱᱚᱣᱟ ᱫᱚ ᱫᱤᱨᱜᱷᱚ᱾ এটি নিউরনের দীর্ঘ চেষ্টীয় প্রবর্ধক, এটি সাধারণত শাখাহীন বা স্বল্প শাখাযুক্ত হয়। ᱱᱚᱣᱟ ᱫᱚ ᱧᱮᱞ ᱯᱮ ᱥᱟᱠᱷᱟ ᱠᱚᱫᱚ ᱵᱟᱹᱱᱩᱜᱼᱟ, ᱡᱮᱢᱚᱱ ᱱᱟᱰᱮ ᱰᱮᱱᱰᱨᱚᱱ ᱨᱮᱫᱚ ᱱᱚᱜᱼᱚᱭ ᱥᱟᱠᱷᱟ ᱠᱚ ᱢᱮᱱᱟᱜᱼᱟ, ᱦᱮᱸ ᱥᱮ? ᱠᱤᱱᱛᱩ ᱮᱠᱥᱚᱱ ᱨᱮᱫᱚ ᱥᱟᱠᱷᱟ ᱫᱚ ᱵᱟᱹᱱᱩᱜᱼᱟ, ᱡᱩᱫᱤᱭᱳ ᱢᱮᱱᱟᱜ ᱨᱮᱦᱚᱸ ᱚᱞᱯᱚ ᱥᱚᱞᱯᱚ, ᱦᱮᱸ᱾ এক্সনের শাখাকে অক্ষশাখা বলা হয়। এক্সনের কোষদেহ সংলগ্ন অংশটি নিউরিলেমা আবরণবিহীন অংশ হয়। এই অংশকে এক্সন হিলক বলে। ᱮᱠᱥᱚᱱ ᱦᱤᱞᱚᱠ ᱫᱚᱵᱚᱱ ᱧᱮᱞ ᱠᱮᱫᱟ ᱚᱸᱰᱮ ᱪᱷᱚᱵᱤ ᱪᱮᱛᱟᱱ ᱨᱮ ᱦᱟᱸᱜ᱾ ᱱᱚᱜᱼᱚ ᱱᱤᱭᱟᱹᱴᱟᱜ ᱫᱚ ᱠᱤᱪᱷᱩ ᱢᱤᱫ ᱵᱟᱨᱭᱟ ᱵᱟᱹᱧ ᱚᱞ ᱟᱠᱟᱫᱟ, ᱚᱱᱟ ᱪᱷᱚᱵᱤ ᱨᱮ ᱡᱟᱦᱟᱸ ᱢᱮᱱᱟᱜᱼᱟ ᱚᱱᱟ ᱠᱚᱜᱮ ᱱᱚᱰᱮ ᱫᱚ ᱠᱟᱛᱷᱟ ᱛᱮ ᱚᱞ ᱢᱮᱱᱟᱜᱼᱟ᱾ ᱦᱮᱸ, ᱛᱟᱨᱯᱚᱨᱮ ᱰᱮᱱᱰᱨᱚᱱ, ᱰᱮᱱᱰᱨᱚᱱ ᱨᱮᱫᱚ ᱢᱮᱱᱟᱜᱼᱟ, এগুলি কোষদেহ থেকে উৎপন্ন ক্ষুদ্র শাখা প্রশাখাযুক্ত সংজ্ঞাবহ প্রবর্ধক। ᱛᱟᱦᱞᱮ ᱥᱚᱝᱜᱟᱵᱚᱦᱚ ᱯᱨᱚᱵᱚᱨᱫᱷᱚᱠ, ᱥᱚᱝᱜᱟᱵᱚᱦᱚ ᱯᱨᱚᱵᱚᱨᱫᱷᱚᱠ ᱫᱚ ᱚᱠᱟ ᱠᱟᱱᱟ? ᱥᱚᱝᱜᱟᱵᱚᱦᱚ ᱯᱨᱚᱵᱚᱨᱫᱷᱚᱠ ᱫᱚ ᱰᱮᱱᱰᱨᱚᱱ᱾ ডেনড্রনের এক একটি শাখাকে ডেনড্রাইট বলে। এক একটি শাখা ডেনড্রাইট, ᱡᱟᱦᱟᱸ ᱫᱚ ᱧᱮᱞ ᱠᱮᱫᱟ ᱵᱚᱱ ᱰᱮᱱᱰᱨᱟᱭᱤᱴ ᱪᱮᱛᱟᱱ ᱨᱮ ᱮᱠᱫᱚᱢ᱾ ডেনড্রনে নিউরোপ্লাজম, নিউরোফাইব্রিল ও নির্জলদানা থাকে, ᱱᱤᱡᱚᱞ ᱫᱟᱱᱟ ᱛᱟᱦᱮᱱᱟ, ᱚᱸᱰᱮ ᱪᱷᱚᱵᱤ ᱨᱮᱦᱚᱸ ᱢᱮᱱᱟᱜᱼᱟ ᱦᱟᱸᱜ᱾ ᱟᱨ ᱥᱮᱱᱥᱚᱨᱤ, ᱟᱨ ᱠᱟᱨᱡᱟᱱᱩᱥᱟᱨᱮ, ᱯᱳᱭᱞᱳ ᱨᱮᱧ ᱞᱟᱹᱭ ᱠᱮᱫᱟ, ᱠᱟᱨᱡᱟᱱᱩᱥᱟᱨᱮ ᱱᱤᱭᱩᱨᱚᱱ ᱫᱚ ᱵᱟᱨ ᱞᱮᱠᱟᱛᱮ ᱦᱟᱹᱴᱤᱧᱚᱜᱼᱟ᱾ ᱢᱤᱫᱴᱮᱱ ᱫᱚ ᱦᱩᱭᱩᱜ ᱠᱟᱱᱟ ᱥᱮᱱᱥᱚᱨᱤ ᱱᱤᱭᱩᱨᱚᱱ ᱟᱨ ᱢᱤᱫᱴᱮᱱ ᱫᱚ ᱢᱳᱴᱚᱨ ᱱᱤᱭᱩᱨᱚᱱ᱾ ᱥᱮᱱᱥᱚᱨᱤ ᱱᱤᱭᱩᱨᱚᱱ ᱡᱟᱦᱟᱸ ᱫᱚ ᱦᱩᱭᱩᱜ ᱠᱟᱱᱟ, এই প্রকার নিউরন স্নায়ু স্পন্দনকে রিসেপ্টর থেকে কেন্দ্রীয় স্নায়ুতন্ত্রে প্রেরণ করে। ᱢᱟᱱᱮ ᱫᱚ ᱦᱩᱭᱩᱜ ᱠᱟᱱᱟ, ᱡᱚᱠᱷᱚᱱ ᱚᱱᱮ ᱯᱳᱭᱞᱳ ᱨᱮᱜᱮᱧ ᱞᱟᱹᱭ ᱠᱮᱫᱟ, ᱯᱳᱭᱞᱳ ᱨᱤᱧ ᱞᱟᱹᱭ ᱠᱮᱫᱟ ᱪᱮᱫ ᱦᱟᱸᱜ? ᱡᱮ ᱛᱤᱨᱮ ᱡᱚᱠᱷᱚᱱ ᱢᱤᱫᱴᱮᱱ ᱛᱮᱡᱚᱭ ᱫᱮᱡ ᱠᱚᱜᱼᱟ ᱡᱟᱦᱟᱸ ᱴᱷᱮᱱ ᱜᱮ, ᱚᱱᱟ ᱦᱚᱭᱛᱳ ᱵᱩᱡᱽ ᱠᱮᱫᱟᱢ, ᱵᱩᱡᱽ ᱠᱟᱛᱮ ᱚᱱᱟ ᱫᱚ ᱚᱠᱟᱨᱮ ᱪᱟᱞᱟᱣ ᱮᱱᱟ? ᱚᱱᱟ ᱫᱚ ᱰᱟᱭᱨᱮᱠᱴ ᱵᱚᱦᱚᱜ ᱨᱮ ᱪᱟᱞᱟᱣ ᱮᱱᱟ᱾ ᱵᱚᱦᱚᱜ ᱨᱮ ᱪᱟᱞᱟᱣ ᱠᱟᱛᱮ ᱚᱱᱟ ᱫᱚ ᱚᱠᱚᱭᱮ ᱞᱟᱹᱭ ᱟᱫᱮᱭᱟ? ᱚᱱᱟ ᱫᱚ ᱢᱚᱴᱚᱨ ᱱᱤᱭᱩᱨᱚᱱᱮ ᱞᱟᱹᱭ ᱟᱫᱮᱭᱟ᱾ ᱢᱚᱴᱚᱨ ᱱᱤᱭᱩᱨᱚᱱ ᱞᱟᱹᱭ ᱟᱫᱮᱭᱟ ᱡᱮ ᱚᱸᱰᱮ ᱛᱤᱨᱮ ᱛᱮᱡᱚᱭ ᱫᱮᱡ ᱟᱠᱟᱱᱟ, ᱩᱱᱤ ᱞᱟᱜᱟᱭᱮᱢ᱾ ᱛᱟᱯᱚᱨᱮ ᱚᱱᱟ ᱠᱟᱹᱢᱤ ᱫᱚᱢ ᱠᱚᱨᱟᱣ ᱠᱮᱫ ᱜᱮ, ᱩᱱᱤ ᱚᱸᱰᱮ ᱠᱷᱚᱱᱮᱢ ᱚᱪᱚᱜ ᱠᱮᱫᱮ ᱜᱮ᱾ ᱱᱚᱣᱟ ᱫᱚ ᱦᱩᱭᱩᱜ ᱠᱟᱱᱟ ᱢᱚᱴᱚᱨ ᱱᱤᱭᱩᱨᱚᱱ ᱨᱮᱱᱟᱜ ᱠᱟᱹᱢᱤ᱾ ᱚᱱᱠᱟᱜᱮ ᱡᱟᱦᱟᱸᱭ ᱦᱚᱭᱛᱳᱭ ᱦᱚᱦᱚᱭᱮᱫᱟ, ᱦᱮᱸ ᱥᱮ, ᱦᱚᱦᱚ ᱞᱮᱠᱷᱟᱱ ᱚᱱᱟ ᱫᱚ ᱰᱟᱭᱨᱮᱠᱴ ᱵᱚᱦᱚᱜ ᱨᱮ ᱪᱟᱞᱟᱣ ᱮᱱ ᱜᱮ᱾ ᱵᱚᱦᱚᱜ ᱨᱮ ᱪᱟᱞᱟᱣ ᱠᱟᱛᱮ ᱛᱟᱯᱚᱨᱮ ᱩᱱᱤᱢ ᱜᱚᱝ ᱠᱮᱫ ᱛᱟᱭ ᱜᱮ, ᱛᱟᱭᱱᱚᱢ ᱛᱮᱠᱚ ᱟᱹᱪᱩᱨᱮᱱ ᱜᱮ ᱟᱨᱮᱢ ᱜᱚᱝ ᱠᱮᱫ ᱛᱟᱭ, ᱛᱟᱦᱞᱮ ᱚᱱᱟ ᱫᱚ ᱢᱚᱴᱚᱨ ᱱᱤᱭᱩᱨᱚᱱ᱾ ᱱᱚᱜᱼᱚ ᱱᱤᱭᱟᱹ ᱜᱮ ᱠᱟᱹᱢᱤ ᱫᱚ᱾ ᱡᱟᱦᱟᱸᱭ ᱱᱚᱰᱮ ᱠᱚᱥᱪᱮᱱ ᱢᱮᱱᱟᱜ ᱛᱟᱵᱚᱱᱟ? ᱡᱟᱦᱟᱸᱭᱟᱜ ᱠᱳᱱᱳ ᱠᱚᱥᱪᱮᱱ ᱢᱮᱱᱟᱜ ᱠᱷᱟᱱ ᱱᱚᱰᱮ ᱠᱷᱚᱱ ᱞᱟᱹᱭ ᱛᱟᱵᱚᱱ ᱯᱮ᱾ ᱢᱟᱱᱮ ᱱᱚᱣᱟ ᱫᱚ ᱯᱩᱨᱟᱹᱴᱟ ᱜᱮ ᱵᱟᱝ ᱜᱚᱝᱠᱮ᱾ ᱦᱮᱸ, ᱱᱚᱣᱟ ᱫᱚ ᱯᱩᱨᱟᱹᱴᱟ ᱜᱮ ᱥᱱᱟᱭᱩᱛᱚᱱᱛᱨᱚ ᱨᱮᱱᱟᱜ ᱠᱟᱱᱟ᱾ ᱱᱚᱰᱮ ᱜᱮ ᱢᱮᱱᱟᱜᱼᱟ ᱪᱳᱠ, ᱠᱟᱱ, ᱱᱟᱠ, ᱱᱚᱣᱟ ᱠᱚ᱾ ᱦᱮᱸ ᱥᱮ? ᱚᱱᱟᱛᱮᱧ ᱞᱟᱹᱭᱫᱟ, ᱦᱟᱱᱛᱮ ᱱᱟᱛᱮ ᱡᱚᱛᱚ ᱜᱮ ᱠᱟᱱᱮᱠᱥᱚᱱ ᱢᱮᱱᱟᱜ ᱜᱮᱭᱟ᱾ ᱦᱮᱸ, ᱡᱚᱛᱚ ᱞᱮᱠᱟ ᱜᱮᱵᱚᱱ ᱯᱟᱲᱦᱟᱣ ᱠᱟᱫᱟ, ᱯᱟᱲᱦᱟᱣ ᱫᱚ ᱠᱤᱪᱷᱩ ᱠᱤᱪᱷᱩ ᱵᱟᱹᱠᱤ ᱢᱮᱱᱟᱜᱼᱟ᱾ ᱱᱚᱜᱼᱚᱭ ᱱᱚᱝᱠᱟ ᱪᱷᱳᱴᱳ ᱪᱷᱳᱴᱳ ᱴᱚᱯᱤᱠ ᱠᱤᱪᱷᱩ ᱵᱟᱹᱠᱤ ᱢᱮᱱᱟᱜ ᱛᱟᱵᱚᱱᱟ᱾ ᱟᱨ ᱠᱚᱥᱪᱮᱱ ᱫᱚ ᱚᱱᱮ ᱚᱱᱠᱟᱱᱟᱜ ᱠᱚᱥᱪᱮᱱ ᱠᱚᱜᱮ ᱦᱤᱡᱩᱜᱼᱟ, ᱡᱟ ᱫᱚᱧ ᱞᱟᱹᱭ ᱠᱮᱫᱟ᱾ ᱟᱨ ᱠᱤᱪᱷᱩ ᱠᱤᱪᱷᱩ ᱚᱱᱟ ᱠᱚᱦᱚᱸ ᱯᱟᱲᱦᱟᱣ ᱠᱟᱜ ᱯᱮ, ᱡᱮ ᱢᱮᱰᱩᱞᱟ ᱚᱵᱞᱚᱝᱜᱟᱴᱟ, ᱱᱚᱣᱟ ᱠᱚᱫᱚ ᱚᱠᱟ ᱠᱚᱨᱮᱱᱟᱜ ᱚᱝᱥᱚ, ᱱᱚᱜᱼᱚ ᱱᱤᱭᱟᱹ ᱠᱚ᱾ ᱴᱷᱤᱠ ᱜᱮᱭᱟ, ᱛᱟᱦᱞᱮ ᱛᱮᱦᱮᱧᱟᱜ ᱠᱞᱟᱥ ᱫᱚ ᱱᱤᱱᱟᱹᱜ ᱫᱷᱟᱹᱵᱤᱡ ᱜᱮ᱾